ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱵᱟ, ᱟᱸᱡᱚᱢ ᱢᱮᱥᱮ, ᱟᱸᱡᱚᱢ ᱢᱮ᱾ ᱦᱮᱸ? ᱟᱸᱡᱚᱢ ᱢᱮᱥᱮ᱾ ᱪᱮᱫ ᱠᱟᱛᱷᱟ? ᱪᱮᱫ ᱠᱟᱛᱷᱟ? ᱦᱳᱭ᱾ ᱥᱚᱦᱨᱟᱭ ᱠᱚ ᱥᱮᱴᱮᱨ ᱪᱟᱵᱟᱭᱮᱱ ᱫᱚ᱾ ᱚᱦᱚ, ᱥᱚᱦᱨᱟᱭ ᱵᱟ? ᱦᱳᱭ᱾ ᱦᱳᱭ, ᱚᱱᱟ ᱢᱟ ᱤᱧ ᱦᱚᱧ ᱦᱤᱲᱤᱧ ᱪᱟᱵᱟ ᱞᱮᱫᱼᱟ᱾ ᱥᱚᱦᱨᱟᱭ ᱢᱟ ᱥᱮᱴᱮᱨ ᱩᱛᱟᱹᱨ ᱮᱱᱟ᱾ ᱦᱳᱭ᱾ ᱦᱳᱭ᱾ ᱟᱫᱚ ᱦᱟᱥᱟ ᱟᱹᱜᱩ ᱪᱚᱞᱚ ᱞᱟᱝ ᱪᱟᱞᱟᱜᱼᱟ᱾ ᱦᱟᱥᱟ ᱟᱹᱜᱩ ᱦᱩᱭᱩᱜᱼᱟ? ᱦᱳᱭ, ᱜᱚᱲᱚᱣᱟᱹᱧ ᱢᱮ ᱪᱚᱞᱚ᱾ ᱯᱚᱛᱟᱣ ᱦᱟᱥᱟ ᱥᱮ ᱡᱮᱨᱮᱲ ᱦᱟᱥᱟ? ᱯᱚᱛᱟᱣ ᱦᱟᱥᱟ ᱢᱟᱲᱟᱝ ᱞᱟᱝ ᱟᱹᱜᱩᱭᱟ, ᱤᱱᱟᱹ ᱯᱚᱨᱮ ᱦᱟᱸᱜ ᱡᱮᱨᱮᱲ ᱦᱟᱥᱟ ᱫᱚᱞᱟᱝ ᱟᱹᱜᱩᱭᱟ ᱦᱟᱸᱜ᱾ ᱟᱪᱪᱷᱟ, ᱛᱟᱭᱚᱢ ᱛᱮ ᱡᱮᱨᱮᱲ ᱦᱟᱥᱟ ᱠᱟᱱᱟ᱾ ᱦᱳᱭ᱾ ᱟᱪᱪᱷᱟ, ᱯᱚᱛᱟᱣ ᱦᱟᱥᱟ ᱢᱟᱲᱟᱝ ᱞᱟᱝ ᱟᱹᱜᱩᱭᱟ᱾ ᱦᱳᱭ᱾ ᱵᱟᱠᱷᱟᱡ ᱠᱚ ᱤᱫᱤ ᱪᱟᱵᱟᱭᱟ ᱵᱟᱥᱮ? ᱦᱳᱭ᱾ ᱦᱚᱸ, ᱦᱚᱸ᱾ ᱱᱤᱛ ᱜᱮ ᱦᱟᱸᱜ ᱚᱱᱟ ᱢᱟ ᱱᱤᱛ ᱡᱷᱚᱛᱚ ᱦᱚᱲ ᱠᱚ ᱤᱫᱤᱭᱮᱫᱼᱟ᱾ ᱡᱷᱚᱛᱚ ᱦᱚᱲ ᱠᱚ ᱤᱫᱤᱭᱟ ᱥᱮ, ᱟᱨ ᱵᱟᱠᱷᱟᱡ ᱡᱮᱨᱮᱲ ᱯᱚᱛᱟᱣ ᱠᱚᱠᱚ ᱮᱦᱚᱵ ᱟᱠᱟᱫᱼᱟ ᱦᱚᱲ ᱛᱟᱭᱚᱢ ᱧᱚᱜᱚᱜ ᱠᱷᱟᱱ ᱚᱱᱟ ᱡᱷᱚᱛᱚ ᱠᱚ ᱤᱫᱤ ᱪᱟᱵᱟᱭᱟ ᱵᱟᱥᱮ? ᱟᱫᱚ ᱱᱚᱜᱼᱚ ᱱᱚᱣᱟ ᱠᱚ ᱤᱧ ᱦᱚᱧ ᱥᱟᱢᱴᱟᱣ ᱡᱟᱣᱨᱟᱭᱟ, ᱱᱚᱣᱟ ᱠᱟᱹᱴᱤᱡ ᱥᱟᱯᱷᱟ ᱧᱚᱜ ᱦᱩᱭᱩᱜ ᱠᱟᱱᱟ, ᱱᱚᱰᱮ ᱠᱟᱹᱴᱤᱡ ᱱᱚᱣᱟ ᱠᱚᱫᱚ ᱛᱟᱭᱚᱢ ᱛᱮᱞᱟᱝ ᱥᱟᱯᱷᱟᱭᱟ, ᱪᱚᱞᱚ ᱢᱟᱲᱟᱝ ᱦᱟᱥᱟ ᱞᱟᱝ ᱟᱹᱜᱩᱭ ᱞᱮᱜᱮ᱾ ᱱᱤᱛ ᱜᱮ ᱟᱫᱚ? ᱱᱤᱛ ᱜᱮ ᱯᱩᱨᱟᱹᱢ ᱚᱰᱚᱠ ᱦᱮᱡ ᱟᱠᱟᱱᱟ? ᱚᱰᱚᱠ ᱦᱮᱡ ᱟᱠᱟᱱ ᱛᱮᱜᱮ ᱢᱟ᱾ ᱱᱚᱣᱟ ᱛᱮᱫᱚ ᱞᱟᱝ ᱛᱩᱞ ᱫᱟᱲᱮᱭᱟᱜᱼᱟ? ᱛᱩᱞ ᱫᱟᱲᱮᱭᱟᱜᱼᱟ ᱢᱟ ᱪᱮᱛᱟᱞᱟᱝ, ᱩᱱᱟᱹᱜ ᱥᱮᱬᱟ ᱦᱟᱴᱟ ᱠᱟᱴᱟ ᱠᱚᱲᱟᱢ ᱧᱮᱞᱚᱜ ᱠᱟᱱᱟ᱾ ᱦᱳᱭ ᱛᱚᱵᱮ᱾ ᱪᱚᱞᱚ, ᱪᱚᱞᱚ ᱛᱚᱵᱮ, ᱜᱚᱲᱚ ᱫᱮᱞᱟ᱾ ᱢᱮ᱾ ᱮ ᱜᱚ, ᱦᱮᱸ? ᱚᱱᱮ ᱚᱱᱟ ᱵᱟᱹᱫᱽ ᱨᱮ ᱧᱮᱞᱚᱜ ᱠᱟᱱᱟ ᱥᱮ ᱟᱹᱰᱤ ᱯᱩᱸᱰ ᱜᱮ ᱦᱟᱥᱟ? ᱚ, ᱚᱱᱮ ᱵᱟ? ᱦᱳᱭ, ᱦᱳᱭ, ᱚᱱᱮ ᱚᱱᱟ, ᱚᱱᱮ ᱚᱱᱟ᱾ ᱦᱳᱭ, ᱦᱳᱭ᱾ ᱟᱫᱚ ᱚᱸᱰᱮ ᱠᱷᱚᱡ ᱜᱮᱞᱟᱝ ᱦᱳᱭ, ᱦᱳᱭ, ᱚᱸᱰᱮ ᱠᱷᱚᱡ ᱜᱮᱞᱟᱝ ᱤᱫᱤᱭᱟ, ᱦᱳᱭ᱾ ᱚᱸᱰᱮ ᱠᱷᱚᱡ ᱜᱮ, ᱦᱮᱸ? ᱦᱳᱭ, ᱦᱳᱭ᱾ ᱫᱮᱞᱟ, ᱫᱮᱞᱟ᱾ ᱮᱭ, ᱚᱠᱟᱛᱮ ᱢᱟᱨᱟᱝᱚᱜ ᱠᱟᱱᱟ? ᱡᱩᱛᱟᱹ ᱛᱩᱞ ᱦᱚᱴᱚ ᱠᱟᱜ ᱢᱮ ᱱᱚᱰᱮ᱾ ᱦᱳᱭ, ᱫᱟᱵᱟ ᱟᱨ ᱞᱚᱥᱚᱫ ᱫᱚ ᱵᱟᱝ, ᱦᱮᱸ? ᱦᱳᱭ᱾ ᱦᱳᱭ, ᱡᱩᱛᱟᱹ ᱠᱚ ᱛᱩᱞ ᱦᱚᱴᱚ ᱠᱟᱜ᱾ ᱪᱚᱞᱚ, ᱪᱚᱞᱚ᱾ ᱫᱮᱞᱟ, ᱫᱮᱞᱟ, ᱫᱮᱞᱟ᱾ ᱢᱤᱫᱴᱮᱱ ᱠᱟᱛᱷᱟ ᱟᱸᱡᱚᱢ ᱢᱮ᱾ ᱪᱮᱫ? ᱞᱟᱹᱭ ᱢᱮ᱾ ᱟᱢ ᱦᱟᱸᱜ ᱡᱮᱨᱮᱲᱟᱭ ᱚᱠᱚᱭ? ᱤᱧᱤᱧ ᱡᱮᱨᱮᱲᱟ᱾ ᱟᱢᱮᱢ ᱡᱮᱨᱮᱲᱟ? ᱦᱳᱭ᱾ ᱛᱚ ᱱᱚᱰᱮ ᱯᱮᱨᱮᱡᱟᱭ ᱚᱠᱚᱭ? ᱟᱢᱮᱢ ᱯᱮᱨᱮᱡᱟ᱾ ᱤᱧᱤᱧ ᱯᱮᱨᱮᱡᱟ? ᱦᱳᱭ᱾ ᱟᱢᱮᱢ ᱡᱮᱨᱮᱲᱟ, ᱤᱧᱤᱧ ᱯᱮᱨᱮᱡᱟ? ᱦᱳᱭ᱾ ᱟᱢᱟᱜ ᱠᱟᱹᱢᱤ ᱠᱟᱱᱟ ᱱᱚᱣᱟ ᱫᱚ, ᱟᱢᱜᱮ ᱱᱚᱰᱮᱢ ᱯᱮᱨᱮᱡᱟ, ᱟᱢᱜᱮ ᱤᱫᱤ ᱠᱟᱛᱮ, ᱤᱫᱤ ᱫᱩᱧ ᱜᱚᱲᱚ ᱟᱢᱟ, ᱤᱫᱤ ᱫᱩᱧ ᱜᱚᱲᱚ ᱟᱢᱟ᱾ ᱦᱚᱸ, ᱴᱷᱤᱠ ᱜᱮᱭᱟ ᱛᱚᱵᱮ᱾ ᱤᱧ ᱥᱟᱢᱵᱟᱭᱮᱫᱼᱟ ᱛᱚ, ᱤᱧ ᱥᱟᱢᱵᱟᱭᱟ ᱛᱚ᱾ ᱦᱮᱸ᱾ ᱦᱚᱸ, ᱴᱷᱤᱠ ᱜᱮᱭᱟ, ᱫᱩ, ᱫᱩ, ᱫᱩ᱾ ᱚᱸᱰᱮ ᱫᱩ ᱢᱮ, ᱪᱟᱞᱟᱜ ᱫᱩ᱾ ᱦᱮᱸ᱾ ᱚᱠᱚᱨ ᱞᱮᱠᱟ ᱠᱚᱭᱚᱜ᱾ ᱤᱧ ᱚᱱᱛᱮ ᱠᱷᱚᱱ ᱠᱟᱹᱴᱤᱡ ᱤᱧ ᱟᱹᱪᱩᱨ ᱦᱤᱡᱩᱜ ᱠᱟᱱᱟ, ᱚᱱᱟ ᱵᱟᱹᱫᱽ ᱠᱚᱧ ᱧᱮᱞ ᱦᱚᱴᱚᱣᱟᱜ ᱠᱟᱱᱟ᱾ ᱟᱢ ᱤᱱᱟᱹᱜ ᱛᱮ ᱱᱚᱸᱰᱮ ᱯᱮᱨᱮᱡ ᱦᱟᱛᱟᱲ ᱢᱮ, ᱦᱩᱭᱱᱟ? ᱦᱚᱸ, ᱴᱷᱤᱠ ᱜᱮᱭᱟ᱾ ᱱᱤᱛ ᱮᱢ ᱦᱤᱡᱩᱜ ᱠᱟᱱᱟ? ᱦᱮᱸ, ᱱᱤᱛ ᱤᱧ ᱦᱤᱡᱩᱜ ᱠᱟᱱᱟ, ᱚᱱᱛᱮ ᱨᱮ ᱠᱟᱴᱠᱚᱢ ᱤᱧ ᱥᱟᱵᱮᱫ ᱠᱚ ᱛᱟᱦᱮᱸᱫ᱾ ᱯᱮᱨᱮᱡ ᱦᱩᱭ ᱠᱮᱜᱼᱟ? ᱦᱚᱸ, ᱯᱮᱨᱮᱡ ᱦᱩᱭ ᱠᱮᱜᱼᱟᱹᱧ᱾ ᱦᱮᱸ? ᱫᱤᱯᱤᱞ ᱢᱮ᱾ ᱦᱮᱸ, ᱫᱤᱯᱤᱞ ᱢᱮ, ᱫᱤᱯᱤᱞ ᱢᱮ, ᱪᱚᱞᱚ, ᱪᱚᱞᱚ ᱞᱟᱝ ᱥᱮᱱᱚᱜᱼᱟ᱾ ᱪᱮᱫ ᱮᱢ ᱞᱟᱹᱭ ᱠᱮᱜᱼᱟ, ᱫᱤᱯᱤᱞᱟᱹᱧ? ᱦᱳᱭ᱾ ᱟᱢ ᱫᱤᱯᱤᱞᱟ? ᱤᱧ? ᱦᱳᱭ᱾ ᱤᱧ ᱫᱚ ᱪᱮᱫᱟᱜ? ᱟᱢ ᱫᱚ ᱪᱮᱫᱟᱜ? ᱟᱢ ᱜᱟᱹᱭ ᱤᱧ ᱞᱟᱹᱭᱟᱫ ᱢᱮ ᱛᱟᱦᱮᱸ ᱥᱮ ᱱᱚᱰᱮ? ᱚ, ᱚᱱᱟ ᱠᱷᱟᱹᱛᱤᱨ ᱤᱧᱮᱢ ᱫᱤᱯᱤᱞ ᱦᱚᱪᱚᱧᱟ᱾ ᱦᱳᱭ, ᱟᱢ᱾ ᱮᱱᱟᱝ ᱟᱢᱮᱢ ᱠᱟᱹᱢᱤ ᱠᱮᱜᱼᱟ, ᱱᱤᱛ ᱤᱧᱤᱧ ᱠᱟᱹᱢᱤᱭᱟ᱾ ᱦᱳᱭ᱾ ᱵᱟᱠᱷᱟᱡ ᱫᱚ? ᱵᱟᱠᱷᱟᱱ ᱵᱮᱥ ᱠᱟᱛᱷᱟ ᱵᱟᱭ ᱦᱩᱭᱩᱜᱼᱟ᱾ ᱵᱮᱥ ᱠᱟᱛᱷᱟ ᱵᱟᱝ ᱦᱩᱭᱩᱜᱼᱟ᱾ ᱴᱷᱤᱠ ᱜᱮᱭᱟ, ᱤᱧ ᱜᱚᱲᱚ ᱟᱢ ᱠᱟᱱᱟ᱾ ᱵᱟᱠᱷᱟᱱ ᱫᱚ ᱟᱢ ᱞᱟᱝ ᱯᱚᱛᱟᱣ ᱦᱚᱪᱚ ᱢᱮᱭᱟ ᱤᱫᱤ ᱠᱟᱛᱮ᱾ ᱵᱟᱝᱟ, ᱵᱟᱝᱟ, ᱟᱢ ᱜᱮ ᱯᱚᱛᱟᱣ, ᱠᱟᱹᱴᱤᱡ ᱴᱟᱺᱰᱩᱢ ᱦᱚᱪᱚᱧ ᱢᱮ᱾ ᱢᱟ ᱞᱚᱜᱚᱱ ᱞᱚᱜᱚᱱ ᱴᱟᱺᱰᱩᱢ ᱦᱚᱪᱚᱧ ᱢᱮ᱾ ᱟᱹᱨᱩᱵ ᱵᱟᱲᱟ ᱢᱮᱭᱟ ᱦᱟᱯᱮ᱾ ᱠᱟᱹᱴᱤᱡ ᱴᱟᱺᱰᱩᱢ ᱦᱚᱪᱚᱧ ᱢᱮ᱾ ᱱᱚᱣᱟ ᱴᱟᱺᱰᱩᱢ ᱪᱮᱛᱟᱱ ᱨᱮ ᱤᱭᱟᱹᱭ ᱢᱮ, ᱦᱮᱸ? ᱦᱮᱸ, ᱴᱷᱤᱠ ᱜᱮᱭᱟ᱾ ᱦᱳᱭ, ᱦᱮᱸ? ᱦᱮᱸ᱾ ᱥᱟᱵ ᱢᱮ, ᱟᱞᱚᱢ ᱧᱤᱨᱟ, ᱦᱮᱸ? ᱦᱟᱯᱮ, ᱫᱚᱦᱚᱭ ᱢᱮ, ᱵᱟᱵᱟ᱾ ᱵᱟᱝ ᱦᱟᱢᱟᱞ ᱠᱟᱱᱟ, ᱵᱟᱝ ᱦᱟᱢᱟᱞ ᱠᱟᱱᱟ᱾ ᱵᱟᱝ ᱦᱟᱢᱟᱞ ᱠᱟᱱᱟ᱾ ᱟᱞᱚᱢ ᱧᱩᱨᱟ, ᱟᱞᱚᱢ ᱧᱩᱨᱟ᱾ ᱦᱟᱯᱮ, ᱦᱟᱯᱮ, ᱥᱟᱵ ᱢᱮ, ᱱᱚᱛᱮ ᱨᱮ ᱥᱟᱵ ᱢᱮ᱾ ᱴᱟᱺᱰᱩᱢ ᱪᱮᱛᱟᱱ, ᱴᱟᱺᱰᱩᱢ ᱪᱮᱛᱟᱱ ᱨᱮ, ᱴᱟᱺᱰᱩᱢ ᱪᱮᱛᱟᱱ ᱨᱮ᱾ ᱥᱟᱭᱤᱡ ᱢᱮ᱾ ᱥᱟᱭᱤᱡ᱾ ᱴᱟᱺᱰᱩᱢ ᱪᱮᱛᱟᱱ ᱨᱮ ᱛᱚ? ᱦᱮᱸ? ᱦᱟᱯᱮ᱾ ᱪᱟᱞᱟᱜ ᱟᱞᱟᱝ᱾ ᱦᱮᱸ, ᱪᱚᱞᱚ᱾ ᱦᱮᱸ? ᱪᱚᱞᱚ᱾ ᱪᱚᱞᱚ, ᱟᱢ ᱢᱟᱲᱟᱝ ᱢᱮ, ᱪᱚᱞᱚ᱾ ᱟᱨ ᱤᱧ ᱢᱟ ᱵᱟᱹᱧ ᱞᱟᱲᱟᱣ ᱫᱟᱲᱮᱭᱟᱜ ᱠᱟᱱ ᱫᱚ᱾ ᱦᱟᱯᱮ, ᱦᱟᱯᱮ, ᱟᱹᱪᱩᱨ, ᱴᱷᱮᱞᱟᱣ ᱟᱹᱪᱩᱨᱤᱧ ᱢᱮ, ᱴᱷᱮᱞᱟᱣ ᱟᱹᱪᱩᱨᱤᱧ ᱢᱮ᱾ ᱟᱹᱪᱩᱨᱤᱧ ᱢᱮ ᱱᱚᱛᱮ ᱛᱮ᱾ ᱦᱟᱯᱮ᱾ ᱵᱚᱦᱚᱜ ᱛᱮ ᱮᱢ ᱟᱹᱪᱩᱨ ᱠᱮᱫ ᱛᱤᱧ᱾ ᱟᱭᱳ ᱱᱟ᱾ ᱵᱚᱦᱚᱜ ᱛᱮᱫ ᱫᱚ ᱵᱟᱝᱟ, ᱵᱚᱦᱚᱜ ᱛᱮᱫ ᱫᱚ ᱵᱟᱝᱟ, ᱟᱫᱚ? ᱡᱚᱛᱚᱱᱟᱜ, ᱡᱚᱛᱚᱱᱟᱜ, ᱠᱟᱴᱟ ᱠᱚ, ᱡᱚᱛᱚᱱᱟᱜ ᱜᱮ ᱫᱚ᱾ ᱦᱟᱯᱮ, ᱦᱟᱯᱮ, ᱠᱟᱴᱟ ᱫᱟᱵᱟᱣ ᱟᱠᱟᱱ ᱛᱤᱧᱟ᱾ ᱚ ᱦᱚ, ᱤᱧ ᱦᱟᱯᱮ ᱡᱚᱛᱚᱱᱟᱜ ᱜᱤᱧ ᱟᱹᱪᱩᱨ ᱠᱟᱜ ᱛᱟᱢᱟ᱾ ᱫᱟᱵᱟᱣ ᱟᱠᱟᱱᱟ᱾ ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ᱾ ᱡᱳᱨ᱾ ᱟᱢ ᱜᱮᱢ ᱵᱷᱤᱸᱫᱟᱹᱲᱟ᱾ ᱦᱟᱯᱮ, ᱦᱤᱡᱩᱜ ᱢᱮ, ᱦᱤᱡᱩᱜ ᱢᱮ᱾ ᱦᱟᱯᱮ, ᱦᱟᱯᱮ, ᱦᱮᱸ᱾ ᱠᱟᱴᱟ ᱫᱟᱵᱟᱜ ᱠᱟᱱᱟ, ᱦᱮᱸ᱾ ᱦᱟᱯᱮ, ᱢᱟᱲᱟᱝᱚᱜ ᱠᱟᱹᱱᱟᱹᱧ᱾ ᱛᱤᱸᱜᱩ ᱦᱟᱛᱟᱲᱚᱜ ᱢᱮ, ᱦᱮᱸ᱾ ᱦᱟᱯᱮ, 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 ᱥᱟᱵ, ᱴᱷᱮᱞᱟᱣ ᱫᱟᱨᱟᱢ᱾ ᱦᱟᱯᱮ, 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 ᱦᱟᱯᱮ᱾ ᱴᱷᱮᱞᱟᱣ ᱫᱟᱨᱟᱢ ᱠᱟᱹᱛᱤᱧᱟᱢ ᱥᱮ? ᱦᱮᱸ? ᱴᱷᱮᱞᱟᱣ ᱫᱟᱨᱟᱢ ᱠᱟᱹᱛᱤᱧᱟᱢ᱾ ᱟᱞᱚᱢ ᱟᱲᱟᱜ ᱤᱧᱟ, ᱟᱞᱚᱢ ᱟᱲᱟᱜ ᱤᱧᱟ᱾ ᱵᱟᱝ ᱢᱮᱭᱟ, ᱢᱮᱭᱟ᱾ ᱦᱟᱯᱮ᱾ ᱦᱟᱯᱮ, ᱠᱟᱴᱟ ᱫᱟᱵᱟᱣᱮᱱ ᱛᱤᱧᱟ, ᱠᱟᱴᱟ ᱫᱟᱵᱟᱣᱮᱱ ᱛᱤᱧᱟ, ᱠᱟᱴᱟ ᱫᱟᱵᱟᱣᱮᱱ, ᱞᱮᱸᱜᱟ ᱠᱟᱴᱟ, ᱞᱮᱸᱜᱟ ᱠᱟᱴᱟ, ᱞᱮᱸᱜᱟ ᱠᱟᱴᱟ, ᱞᱮᱸᱜᱟ᱾ ᱚᱦᱚ, ᱪᱮᱫ ᱠᱟᱴᱟ? ᱚᱱᱟ ᱫᱚ ᱯᱩᱨᱟᱹ ᱵᱚᱞᱚ ᱪᱟᱵᱟᱭᱮᱱᱟ᱾ ᱪᱮᱫ? ᱜᱮᱢ ᱵᱷᱤᱸᱫᱟᱹᱲᱚᱜ ᱠᱟᱱ᱾ ᱦᱤᱡᱩᱜ ᱢᱮ, ᱦᱤᱡᱩᱜ ᱢᱮ᱾ ᱤᱭᱟᱹ, ᱠᱩᱲᱤ, ᱦᱟᱯᱮ, ᱪᱮᱫ ᱛᱮᱞᱟᱝ ᱛᱟᱲᱟᱣᱟ? ᱠᱟᱴᱟ ᱢᱟ ᱵᱚᱞᱚ ᱪᱟᱵᱟᱭᱮᱱᱟ᱾ ᱠᱩᱰᱤ ᱵᱟᱞᱟᱝ ᱟᱹᱜᱩ ᱠᱟᱜᱼᱟ᱾ ᱟᱹᱛᱩ ᱦᱚᱲ ᱞᱟᱝ ᱦᱚᱦᱚ ᱟᱠᱚᱣᱟ᱾ ᱟᱹᱛᱩ ᱦᱚᱲ ᱵᱟᱞᱟᱝ ᱦᱚᱦᱚ ᱟᱠᱚᱣᱟ, ᱩᱱᱠᱩ ᱠᱚ ᱞᱟᱸᱫᱟ ᱟᱞᱟᱝᱟ ᱦᱟᱸᱜ᱾ ᱛᱚᱵᱮ ᱱᱚᱰᱮᱢ ᱜᱚᱦᱚᱲ ᱩᱰᱩᱠ ᱫᱟᱲᱮᱭᱟᱜᱼᱟ᱾ ᱦᱮᱸ, ᱦᱮᱸ, ᱚᱰᱚᱠ ᱫᱟᱲᱮᱭᱟᱜ ᱠᱟᱱᱟ᱾ ᱥᱟᱵᱫᱷᱟᱱ ᱛᱮ, ᱦᱟᱯᱮ, ᱟᱞᱚᱢ ᱠᱩᱥᱟᱹᱜᱼᱟ᱾ ᱠᱩᱥᱟᱹᱜ, ᱡᱟᱹᱥᱛᱤᱢ ᱠᱩᱥᱟᱹᱜ ᱠᱷᱟᱱ ᱤᱡ ᱚᱰᱚᱠᱚᱜᱼᱟ᱾ ᱡᱟᱹᱥᱛᱤ ᱟᱞᱚᱢ ᱠᱩᱥᱟᱹᱜᱼᱟ᱾ ᱚ ᱦᱚᱸ, ᱴᱷᱤᱠ ᱜᱮᱭᱟ, ᱢᱟ᱾ ᱦᱮᱸ᱾ ᱢᱟ᱾ ᱟᱢ ᱦᱚᱸ ᱚᱰᱚᱠ ᱛᱟᱢ᱾ ᱚᱰᱚᱠ ᱨᱮᱱᱟᱜ ᱨᱤᱠᱟᱹᱭ ᱢᱮ, ᱦᱮᱸ᱾ ᱚᱰᱚᱠ ᱟᱠᱟᱱᱟ᱾ ᱟᱨ ᱠᱟᱹᱡ, ᱟᱨ ᱠᱟᱹᱡ᱾ ᱟᱨ ᱠᱟᱹᱡ᱾ ᱦᱟᱯᱮ, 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 ᱤᱧ ᱛᱤᱸᱜᱩ ᱛᱷᱤᱨ ᱞᱮᱱ ᱜᱮ᱾ ᱦᱟᱯᱮ᱾ ᱫᱮᱞᱟ, ᱫᱮᱞᱟ, ᱵᱟᱹᱭ ᱵᱟᱹᱭ ᱛᱮ ᱦᱤᱡᱩᱜ ᱢᱮ᱾ ᱵᱟᱹᱭ ᱵᱟᱹᱭ ᱛᱮ ᱦᱤᱡᱩᱜ ᱢᱮ᱾ ᱵᱟᱹᱭ ᱵᱟᱹᱭ ᱛᱮ, ᱦᱮᱸ᱾ ᱵᱟᱹᱭ ᱵᱟᱹᱭ ᱛᱮ, ᱦᱮᱸ᱾ ᱦᱟᱯᱮ, ᱦᱟᱯᱮ, ᱟᱢ ᱴᱷᱮᱱ ᱪᱮᱫ ᱴᱷᱮᱞᱟᱣ ᱠᱟᱱᱟ? ᱱᱟᱣᱟ ᱴᱷᱮᱞᱟᱣ, ᱱᱟᱣᱟ ᱴᱷᱮᱞᱟᱣ, ᱱᱟᱣᱟ, ᱱᱟᱣᱟ ᱜᱟᱢᱞᱟ᱾ ᱴᱷᱮᱞᱟᱣ ᱠᱟᱜ ᱢᱮ, ᱠᱤᱪᱷᱩ ᱥᱚᱢᱚᱭ ᱦᱟᱯᱮ᱾ ᱴᱷᱮᱞᱟᱣ ᱠᱟᱜ ᱢᱮ, ᱴᱷᱮᱞᱟᱣ ᱠᱟᱜ ᱢᱮ ᱥᱮ᱾ ᱦᱚᱸ, ᱴᱷᱮᱞᱟᱣ ᱠᱟᱜ ᱟᱹᱧ᱾ ᱦᱟᱯᱮ᱾ Oh no! ᱴᱷᱮᱞᱟᱣ ᱨᱟᱠᱟᱵ ᱤᱧ ᱢᱮ ᱱᱚᱰᱮ᱾ ᱴᱷᱮᱞᱟᱣ ᱨᱟᱠᱟᱵ ᱤᱧ ᱢᱮ ᱢᱟ᱾ ᱴᱷᱮᱞᱟᱣ ᱨᱟᱠᱟᱵ ᱤᱧ ᱢᱮ᱾ ᱟᱨᱮ, ᱮᱴᱟᱜ ᱥᱮᱱᱮᱢ ᱴᱷᱮᱞᱟᱣᱟ ᱟᱬᱜᱚ ᱠᱤᱫᱤᱧ᱾ ᱫᱚᱦᱚ ᱨᱩᱣᱟᱹᱲ᱾ ᱫᱚᱦᱚ ᱨᱩᱣᱟᱹᱲ ᱢᱮ᱾ ᱫᱮᱞᱟ, ᱥᱟᱵ ᱠᱟᱹᱧ ᱢᱮ᱾ ᱴᱷᱮᱞᱟᱣ ᱠᱟᱹᱧ ᱢᱮ, ᱴᱷᱮᱞᱟᱣ ᱠᱟᱹᱧ ᱢᱮ᱾ ᱵᱷᱟᱜᱮ ᱴᱷᱤᱠ, ᱵᱷᱟᱜᱮ ᱴᱷᱤᱠ ᱴᱷᱮᱞᱟᱧ ᱢᱮ᱾ ᱟᱲᱟᱜ ᱤᱧ ᱢᱮ, ᱟᱲᱟᱜ ᱤᱧ ᱢᱮ᱾ ᱱᱤᱛ ᱫᱚ ᱦᱟᱸᱜ ᱤᱧ ᱪᱟᱞᱟᱣ ᱫᱟᱲᱮᱭᱟᱜᱼᱟ᱾ ᱦᱚᱸ, ᱱᱤᱛ ᱫᱚᱧ ᱪᱟᱞᱟᱣ ᱫᱟᱲᱮᱭᱟᱜᱼᱟ᱾ ᱟᱢ ᱴᱷᱮᱞᱟᱣ ᱵᱟᱝ ᱦᱩᱭᱩᱜᱼᱟ, ᱦᱮᱸ? ᱟᱪᱪᱷᱟ, ᱴᱷᱤᱠ ᱜᱮᱭᱟ᱾ ᱱᱤᱛ ᱫᱚ ᱦᱟᱸᱜ ᱫᱟᱲᱮᱧ ᱧᱟᱢ ᱠᱟᱜᱼᱟ, ᱦᱮᱸ? ᱦᱮᱸ, ᱦᱮᱸ᱾ ᱛᱟᱭᱚᱢ ᱛᱟᱭᱚᱢ ᱛᱮ ᱦᱤᱡᱩᱜ ᱢᱮ, ᱦᱳᱭ᱾ ᱦᱮᱸ, ᱪᱟᱞᱟᱜ ᱠᱟᱱ, ᱪᱟᱞᱟᱜ᱾ ᱦᱳᱭ, ᱦᱳᱭ᱾ ᱫᱟᱹᱲ ᱮᱢᱟᱱ ᱟᱢ ᱵᱟᱝ, ᱵᱟᱝ, ᱦᱟᱯᱮ, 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 ᱦᱟᱯᱮ᱾ ᱭᱟ, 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 ᱭᱟ᱾ ᱭᱟ᱾ ᱥᱟᱵᱤᱧ, ᱥᱟᱵᱤᱧ᱾ ᱭᱟ, ᱭᱟ᱾ ᱥᱟᱵᱤᱧ, ᱥᱟᱵᱤᱧ, ᱥᱟᱵᱤᱧ᱾ ᱪᱮᱫ ᱤᱧ ᱞᱟᱹᱭᱟ ᱭᱟ? ᱮᱭᱟ ᱢᱟ᱾ ᱵᱷᱤᱸᱫᱟᱹᱲ ᱮᱱᱟᱹᱧ᱾ ᱨᱟᱠᱟᱵ ᱤᱫᱤᱧ, ᱟᱞᱚᱢ ᱪᱤᱱᱛᱟᱹᱜᱼᱟ᱾ ᱭᱟ ᱢᱟ, ᱚᱠᱟᱭᱮᱱᱟ? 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 ᱞᱚᱜᱚᱱ ᱦᱤᱡᱩᱜ ᱢᱮ᱾ ᱦᱩᱭᱮᱱ, ᱨᱟᱠᱟᱵ ᱠᱟᱱᱟᱭ, ᱨᱟᱠᱟᱵ ᱠᱟᱱᱟᱭ, ᱨᱟᱠᱟᱵ ᱠᱟᱱᱟᱭ᱾ ᱭᱟ, ᱛᱤᱸᱜᱩᱱ ᱢᱮ᱾ ᱛᱤᱸᱜᱩᱱ ᱢᱮ᱾ ᱦᱟᱯᱮ, ᱦᱟᱯᱮ, ᱫᱩᱲᱩᱵ ᱡᱤᱨᱟᱹᱣ ᱦᱚᱪᱚ᱾ ᱫᱩᱲᱩᱵ ᱢᱮ, ᱫᱩᱲᱩᱵ ᱢᱮ᱾ ᱫᱩᱲᱩᱵ ᱧᱚᱜ ᱞᱮᱱ ᱢᱮ, ᱫᱩᱲᱩᱵ ᱢᱮ᱾ ᱪᱮᱫ ᱤᱧ ᱞᱟᱹᱭᱟᱢᱟ? ᱪᱮᱫ ᱮᱢ ᱪᱤᱠᱟᱹᱭᱮᱫᱟ? ᱮ ᱜᱚᱢ ᱵᱩᱡᱷᱟᱹᱣ ᱠᱮᱜᱼᱟ? ᱛᱮ ᱵᱷᱟᱹᱜᱤᱢ ᱜᱚᱦᱚᱲ ᱨᱟᱠᱟᱵ ᱠᱤᱫᱤᱧᱟ, ᱟᱨ ᱵᱟᱝᱠᱷᱟᱱ ᱫᱚ ᱛᱮᱦᱮᱧ ᱫᱚ ᱯᱩᱨᱟᱹᱧ ᱜᱚᱡ ᱩᱛᱟᱹᱨ ᱠᱚᱜᱼᱟ᱾ ᱪᱮᱫᱟᱜ ᱢᱟᱥᱮ? ᱢᱟᱱᱮ ᱱᱚᱜᱼᱚᱭ ᱡᱮ ᱢᱮᱫᱦᱟ ᱵᱟᱝᱟ, ᱱᱚᱣᱟ ᱵᱚᱦᱚᱜ ᱫᱚ ᱯᱩᱨᱟᱹ ᱩᱱᱩᱢ ᱪᱟᱵᱟ ᱞᱮᱱ ᱛᱤᱧᱟ᱾ ᱠᱷᱟᱹᱞᱤ ᱱᱮᱜᱼᱮ ᱱᱤᱭᱟᱹ ᱢᱩ ᱛᱮᱫ ᱱᱟᱥᱮᱱᱟᱜ, ᱢᱩ ᱛᱮᱫ ᱱᱟᱥᱮᱱᱟᱜ ᱵᱟᱝ ᱩᱱᱩᱢ ᱞᱮᱱᱟ, ᱚᱱᱟ ᱢᱩ ᱛᱮᱜᱮ ᱯᱩᱥᱩᱠ ᱯᱩᱥᱩᱠ ᱥᱟᱦᱮᱫᱮᱫ ᱛᱟᱦᱮᱸᱫ ᱤᱧ᱾ ᱚᱱᱟ ᱠᱷᱟᱹᱛᱤᱨ ᱤᱧ ᱵᱟᱧᱪᱟᱣ ᱮᱱᱟ, ᱵᱟᱠᱷᱟᱡ ᱫᱚ ᱯᱩᱨᱟᱹᱧ ᱜᱚᱡ ᱩᱛᱟᱹᱨ ᱠᱚᱜᱼᱟ᱾ ᱵᱟᱯ ᱨᱮ, ᱪᱮᱫ ᱛᱮᱨᱟᱝᱟᱜ ᱞᱮᱠᱟ ᱞᱚᱥᱚᱫ ᱨᱮᱢᱟᱧ ᱵᱚᱞᱚᱭᱮᱱ ᱫᱚ᱾ ᱵᱟᱯ ᱨᱮ, ᱵᱷᱟᱹᱜᱤᱢ ᱜᱚᱦᱚᱲ ᱨᱟᱠᱟᱵ ᱠᱤᱫᱤᱧᱟ᱾ ᱮ ᱜᱚ, ᱟᱫᱚ ᱤᱧ ᱫᱚ ᱵᱟᱹᱧ ᱫᱤᱯᱤᱞ ᱫᱟᱲᱮᱭᱟᱜᱼᱟ, ᱵᱟᱱᱟ ᱦᱚᱲ ᱛᱮ ᱛᱩᱞ ᱠᱷᱟᱱ ᱞᱟᱝ ᱛᱩᱞ ᱤᱫᱤᱭᱟ, ᱵᱟᱠᱷᱟᱡ ᱫᱚ ᱵᱟᱞᱟᱝ ᱤᱫᱤᱭᱟ᱾ ᱴᱷᱤᱠ ᱜᱮᱭᱟ ᱜᱚ, ᱵᱟᱱᱟ ᱦᱚᱲ ᱛᱮᱜᱮ ᱞᱟᱝ ᱛᱩᱞ ᱤᱫᱤᱭᱟ, ᱪᱚᱞᱚ᱾ ᱦᱮᱸ? ᱵᱟᱱᱟ ᱦᱚᱲ ᱛᱮᱜᱮ ᱞᱟᱝ ᱛᱩᱞ ᱤᱫᱤᱭᱟ, ᱪᱚᱞᱚ᱾ ᱵᱟᱱᱟ ᱦᱚᱲ ᱛᱮᱜᱮ ᱛᱚ? ᱦᱮᱸ, ᱵᱟᱱᱟ ᱦᱚᱲ ᱛᱮᱜᱮ ᱞᱟᱝ ᱛᱩᱞ ᱤᱫᱤᱭᱟ᱾ ᱨᱮᱵᱮᱱ ᱢᱮᱱᱟᱢᱟ ᱛᱚ? ᱨᱮᱵᱮᱱ ᱢᱮᱱᱟᱹᱧ ᱜᱮᱭᱟ, ᱟᱫᱚ ᱵᱟᱹᱧ ᱠᱚᱥᱴᱚ ᱦᱚᱪᱚ ᱢᱮᱭᱟ᱾ ᱵᱟᱠᱷᱟᱡ ᱟᱨᱦᱚᱧ ᱵᱷᱤᱸᱫᱟᱹᱲᱚᱜᱼᱟ, ᱟᱨ ᱯᱩᱨᱟᱹ ᱢᱩ ᱠᱚ ᱛᱚᱯᱟᱜ ᱠᱷᱟᱱ ᱫᱚ ᱯᱩᱨᱟᱹᱧ ᱜᱚᱡ ᱩᱛᱟᱹᱨᱚᱜᱼᱟ᱾ ᱦᱳᱭ ᱜᱚ᱾ ᱧᱮᱞᱮᱫ ᱟᱢ ᱛᱚ ᱚᱠᱟ ᱞᱮᱠᱟ ᱨᱩᱯ ᱪᱟᱵᱟ ᱟᱠᱟᱱ ᱛᱤᱧᱟ? ᱦᱮᱸ, ᱧᱮᱞ ᱢᱟ ᱧᱮᱞᱮᱫ ᱢᱮ ᱜᱮᱭᱟ, ᱪᱚᱞᱚ᱾ ᱧᱤᱫᱟᱹ ᱵᱮᱲᱟᱢ ᱧᱮᱞᱤᱧ ᱠᱷᱟᱱ ᱵᱚᱛᱚᱨ ᱛᱮᱢ ᱫᱟᱹᱲᱟ᱾ ᱯᱩᱨᱟᱹ ᱵᱷᱩᱛ ᱞᱮᱠᱟ ᱵᱟᱥᱮ? ᱵᱷᱩᱛ ᱞᱮᱠᱟᱧ ᱧᱮᱞᱚᱜ ᱠᱟᱱᱟ᱾ ᱪᱚᱞᱚ ᱞᱟᱝ᱾ ᱦᱳᱭ᱾ ᱦᱟᱱᱮ ᱜᱟᱢᱪᱷᱟ ᱧᱩᱨ ᱠᱟᱱᱟ, ᱜᱟᱢᱪᱷᱟ, ᱜᱟᱢᱪᱷᱟ᱾ ᱜᱟᱢᱪᱷᱟ, ᱜᱟᱢᱪᱷᱟ ᱜᱮ᱾ ᱦᱟᱯᱮ, ᱥᱟᱵ ᱠᱟᱹᱧ ᱢᱮ, ᱟᱨᱦᱚᱸ ᱩᱱᱩᱢᱚᱜᱼᱟ᱾ ᱥᱟᱵ ᱠᱟᱹᱧ ᱢᱮ᱾ ᱵᱟᱹᱭ ᱵᱟᱹᱭ ᱛᱮ ᱪᱟᱞᱟᱜ ᱢᱮ, ᱵᱟᱹᱭ ᱵᱟᱹᱭ᱾ ᱥᱟᱵ ᱠᱟᱹᱫᱤᱧᱟᱢ? ᱦᱚᱸ, ᱥᱟᱵ ᱠᱟᱹᱫᱤᱧ᱾ ᱚᱱᱟ ᱠᱟᱦᱰᱩᱢ ᱠᱚ ᱚᱫᱟ ᱪᱟᱵᱟᱭᱮᱱᱟ᱾ ᱚᱱᱟ ᱠᱟᱦᱰᱩᱢ ᱛᱟᱦᱮᱱᱟ, ᱚᱱᱠᱟ ᱜᱮ ᱛᱟᱦᱮᱱᱟ᱾ ᱦᱮᱸ, ᱚᱱᱟ ᱨᱮ ᱫᱚᱦᱚ ᱠᱟᱜ ᱢᱮ᱾ ᱦᱮᱸ᱾ ᱧᱩᱨ ᱛᱮᱞᱟᱝ ᱟᱹᱫᱷᱤ ᱪᱟᱵᱟ ᱠᱟᱜ ᱞᱟᱝ, ᱱᱤᱱᱟᱹᱜ ᱜᱮᱞᱟᱝ᱾ ᱱᱤᱭᱟᱹ ᱨᱮᱦᱚᱸ ᱞᱟᱝ ᱛᱩᱞ ᱤᱫᱤ ᱞᱮᱜᱮ᱾ ᱤ ᱜᱚ, ᱱᱚᱣᱟ ᱦᱚᱸ ᱦᱟᱢᱟᱞ ᱠᱟᱱ ᱫᱚ᱾ ᱵᱮᱥ ᱴᱷᱤᱠ, ᱵᱮᱥ ᱴᱷᱤᱠ, ᱵᱮᱥ ᱴᱷᱤᱠ᱾ ᱦᱟᱯᱮ ᱠᱟᱹᱴᱤᱡ ᱫᱚᱦᱚ ᱧᱚᱜ ᱢᱮ᱾ ᱠᱚᱢ ᱧᱚᱜ ᱞᱟᱝ ᱡᱤᱨᱟᱹᱣ ᱧᱚᱜ ᱞᱮᱱ ᱜᱮ᱾ ᱦᱮᱸ? ᱡᱤᱨᱟᱹᱣ ᱧᱚᱜ ᱞᱮᱱ ᱜᱮ᱾ ᱡᱤᱨᱟᱹᱣ ᱧᱚᱜ᱾ ᱦᱚᱸ, ᱞᱟᱸᱜᱟ᱾ ᱫᱮ, ᱫᱮ, ᱫᱩᱲᱩᱵ ᱢᱮ, ᱫᱩᱲᱩᱵ ᱢᱮ᱾ ᱫᱩᱲᱩᱵ ᱢᱮ᱾ ᱤᱧ ᱦᱚᱸᱧ ᱫᱩᱲᱩᱵ ᱧᱚᱜ ᱞᱮᱱ ᱜᱮ᱾ ᱦᱮᱸ, ᱴᱷᱤᱠ ᱜᱮᱭᱟ᱾ ᱵᱟᱯ ᱨᱮ, ᱵᱟᱯ ᱨᱮ᱾ ᱩᱦ ᱨᱮ᱾ ᱤᱧ ᱦᱚᱸᱧ ᱞᱟᱸᱜᱟ ᱪᱟᱵᱟᱭᱮᱱᱟ᱾ ᱩᱦ ᱨᱮ᱾ ᱩᱦ᱾ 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 ᱮ ᱜᱚ, ᱮ ᱜᱚ, ᱮᱭ᱾ ᱤᱧ ᱵᱟᱭ ᱟᱸᱡᱚᱢᱮᱫ ᱫᱚ, ᱡᱟᱹᱯᱤᱫ ᱜᱮᱭᱟ ᱥᱮ ᱪᱮᱫ? ᱮᱭ! ᱦᱮᱸ? ᱦᱮᱸ? ᱵᱟᱢ ᱟᱸᱡᱚᱢᱮᱫᱼᱟ ᱫᱚ? ᱦᱮᱸ? ᱡᱟᱹᱯᱤᱫ ᱩᱛᱟᱹᱨ ᱜᱚᱫ ᱠᱮᱜᱼᱟ᱾ ᱮ ᱵᱟᱯ ᱨᱮ, ᱵᱚᱞᱮ ᱟᱹᱰᱤ ᱡᱳᱨ ᱞᱟᱸᱜᱟᱧ ᱵᱩᱡᱷᱟᱹᱣ ᱠᱮᱜᱼᱟ᱾ ᱚᱱᱟ ᱫᱚ ᱯᱩᱨᱟᱹᱧ ᱡᱟᱹᱯᱤᱫ ᱩᱛᱟᱹᱨ ᱠᱮᱫ᱾ ᱚᱲᱟᱜ ᱟᱹᱣᱨᱤ ᱞᱟᱝ ᱥᱮᱴᱮᱨ ᱫᱚ, ᱪᱚᱞᱚ ᱚᱲᱟᱜ ᱨᱮ ᱦᱟᱸᱜ ᱟᱫᱚ᱾ ᱪᱚᱞᱚ, ᱪᱚᱞᱚ᱾ ᱛᱩᱯᱩ ᱯᱷᱟᱨᱪᱟ ᱠᱟᱛᱮ ᱱᱤᱭᱟᱹ ᱛᱩᱞ ᱛᱮᱜᱮ ᱢᱤᱫ ᱫᱤᱱ ᱞᱟᱜᱟᱣ ᱛᱟᱢ ᱫᱚ᱾ ᱪᱚᱞᱚ, ᱪᱚᱞᱚ, ᱥᱟᱵ ᱛᱟᱞᱟᱝ ᱢᱮ, ᱥᱟᱵ ᱛᱟᱞᱟᱝ ᱢᱮ᱾ ᱚᱦᱚ᱾ ᱟᱯ, ᱟᱯ᱾ ᱮ ᱜᱚ, ᱮ ᱜᱚ᱾ ᱪᱮᱫ ᱪᱤᱠᱟᱹᱭᱮᱱᱟ ᱜᱚ? ᱮ ᱜᱚ, ᱚᱲᱟᱜ ᱮᱢ ᱨᱮᱰᱤ ᱠᱮᱜᱼᱟ? ᱦᱳᱭ, ᱨᱮᱰᱤ ᱠᱮᱜᱼᱟᱹᱧ᱾ ᱨᱮᱰᱤ ᱠᱮᱜᱼᱟᱢ, ᱟᱹᱰᱤ ᱱᱟᱯᱟᱭᱮᱱᱟ᱾ ᱦᱮᱸ᱾ ᱪᱮᱫ ᱮᱢ ᱩᱛᱩᱭ ᱞᱟᱹᱜᱤᱫᱼᱟ ᱢᱟᱥᱮ? ᱩᱛᱩ ᱵᱟ? ᱦᱮᱸ? ᱚᱱᱟ ᱟᱢᱲᱟ ᱨᱟᱥᱮ ᱞᱟᱜᱟᱜ᱾ ᱢᱟᱱᱮ ᱟᱢᱲᱟ ᱩᱛᱩ ᱫᱚ ᱦᱟᱸᱜ ᱤᱧ ᱠᱩᱥᱤ ᱠᱟᱣᱟ, ᱵᱩᱡᱷᱟᱹᱣ? ᱚᱱᱮ ᱡᱮ ᱨᱟᱥᱮ ᱫᱚ, ᱚᱱᱟ ᱫᱚ ᱵᱟᱹᱧ ᱠᱩᱥᱤ ᱠᱟᱣᱟ᱾ ᱵᱟᱢ ᱠᱩᱥᱤ ᱠᱟᱜᱼᱟ? ᱦᱳᱭ, ᱢᱟᱱᱮ ᱨᱟᱥᱮ ᱫᱚ ᱵᱟᱝᱟ, ᱥᱮᱵᱮᱡ ᱥᱮᱵᱮᱡ ᱩᱛᱩᱭ ᱢᱮ, ᱵᱩᱡᱷᱟᱹᱣ? ᱥᱮᱵᱮᱡ ᱥᱮᱵᱮᱡ? ᱢᱟᱱᱮ ᱡᱮᱢᱚᱱ ᱦᱟᱺᱰᱤ ᱥᱟᱞᱟᱜ ᱪᱟᱠᱷᱱᱟ ᱜᱟᱱᱚᱜ ᱢᱟ᱾ ᱦᱟᱺᱰᱤ ᱥᱟᱞᱟᱜ ᱪᱟᱠᱷᱱᱟ? ᱚᱠᱟᱨᱮᱢ ᱥᱚᱱᱫᱷᱟᱱ ᱦᱚᱴᱚ ᱟᱠᱟᱫᱼᱟ? ᱥᱚᱱᱫᱷᱟᱱ ᱫᱚ ᱪᱮᱫᱟᱜ? ᱟᱫᱚ? ᱚᱱᱮ ᱦᱟᱹᱨ ᱠᱮᱫ ᱫᱚᱢ, ᱚᱱᱟᱜᱮ᱾ ᱮᱱᱟ ᱢᱟ, ᱚᱲᱟᱜ ᱨᱮᱱᱟᱜ ᱵᱚᱰᱚᱡ ᱦᱚᱪᱚᱧ ᱞᱟᱜᱟᱫ᱾ ᱦᱳᱭ, ᱚᱲᱟᱜ ᱨᱮᱱᱟᱜ ᱜᱮ᱾ ᱚᱱᱟ ᱫᱚ ᱵᱟᱝ ᱵᱚᱸᱜᱟ ᱟᱠᱟᱱ ᱫᱚ᱾ ᱵᱟᱝ ᱵᱚᱸᱜᱟ ᱟᱠᱟᱱᱟ? ᱵᱟᱝ ᱵᱚᱸᱜᱟ ᱟᱠᱟᱱᱟ, ᱟᱨ ᱤᱥᱤᱱ ᱦᱚᱸ ᱟᱹᱣᱨᱤ ᱤᱥᱤᱱᱚᱜᱼᱟ᱾ ᱵᱟᱝ ᱤᱥᱤᱱ ᱟᱠᱟᱱᱟ? ᱵᱟᱝ ᱤᱥᱤᱱ ᱟᱠᱟᱱᱟ᱾ ᱛᱚᱵᱮ ᱜᱩᱲᱜᱩ ᱛᱮᱞᱟᱝ ᱠᱩᱴᱟᱹᱢ ᱤᱥᱤᱱ ᱜᱚᱫ ᱠᱟᱜᱼᱟ᱾ ᱜᱩᱲᱜᱩ ᱛᱮᱫᱚ ᱵᱟᱝ ᱠᱩᱴᱟᱹᱢ ᱤᱥᱤᱱᱚᱜᱼᱟ ᱚᱱᱟ ᱫᱚ᱾ ᱱᱮᱛᱟᱨ ᱱᱚᱜᱼᱚᱭ ᱨᱟᱵᱟᱝ ᱫᱤᱱ ᱥᱮᱴᱮᱨᱮᱱᱟ ᱥᱮ, ᱦᱮᱸ᱾ ᱚᱱᱟ ᱡᱟᱦᱟᱸ ᱛᱤᱱᱟᱹᱜ ᱛᱟᱦᱮᱸ ᱠᱟᱛᱷᱟ, ᱡᱟᱦᱟᱸ ᱛᱤᱱᱟᱹᱜ ᱫᱤᱱ ᱦᱟᱺᱰᱤ ᱛᱟᱦᱮᱸ ᱠᱟᱛᱷᱟ, ᱦᱮᱸ᱾ ᱚᱱᱟ ᱠᱷᱚᱱ ᱟᱨᱦᱚᱸ ᱵᱟᱹᱲᱛᱤ ᱫᱤᱱ ᱛᱟᱦᱮᱸ ᱞᱮᱱᱟ ᱤᱥᱤᱱᱚᱜ᱾ ᱮᱸᱰᱮ ᱱᱟ ᱤᱥᱤᱱᱟ᱾ ᱟᱨ ᱵᱟᱪᱷᱟ᱾ ᱥᱮᱸᱜᱮᱞ ᱞᱟᱝ ᱡᱩᱞᱟᱜᱼᱟ᱾ ᱥᱮᱸᱜᱮᱞ ᱡᱩᱞ ᱠᱟᱛᱮ ᱫᱚ ᱫᱟᱠᱟ ᱠᱟᱛᱮ ᱫᱚ ᱤᱥᱤᱱ ᱟᱠᱟᱜᱼᱟ᱾ ᱟᱫᱚ ᱪᱮᱫᱟᱜ ᱵᱟᱝ ᱤᱥᱤᱱᱚᱜ ᱠᱟᱱᱟ ᱞᱚᱜᱚᱱ? ᱚᱱᱠᱟ ᱠᱚᱫᱚ ᱵᱟᱭ ᱤᱥᱤᱱᱚᱜ᱾ ᱥᱚᱦᱨᱟᱭ ᱯᱟᱨᱟᱵᱽ, ᱦᱮᱸ, ᱦᱟᱹᱛᱤ ᱞᱮᱠᱟᱱ ᱯᱟᱨᱟᱵᱽ᱾ ᱦᱳᱭ᱾ ᱵᱚᱪᱷᱚᱨ ᱫᱤᱱ ᱨᱮ ᱢᱤᱫ ᱫᱷᱟᱣ ᱦᱤᱡᱩᱜᱼᱟ᱾ ᱦᱳᱭ᱾ ᱥᱮᱴᱮᱨ ᱟᱠᱟᱱᱟ᱾ ᱥᱮᱴᱮᱨ ᱮᱱᱟ᱾ ᱟᱫᱚ ᱚᱱᱟ ᱠᱚᱫᱚ ᱤᱥᱤᱱᱟᱢ ᱥᱮ, ᱟᱨ ᱵᱟᱠᱷᱟᱡ ᱫᱚ ᱤᱧ ᱫᱩᱧ ᱞᱚᱜᱚᱱ ᱪᱟᱵᱟᱭᱮᱱᱟ, ᱵᱚᱸᱜᱟ ᱜᱚᱫ ᱠᱟᱜᱼᱟ ᱞᱟᱝ ᱵᱟᱠᱷᱟᱡ ᱢᱮᱨᱟ ᱛᱮᱫ᱾ ᱦᱮᱸ? ᱵᱚᱸᱜᱟ ᱯᱷᱚᱸᱜᱟ ᱵᱟᱝ ᱦᱩᱭᱩᱜᱼᱟ᱾ ᱟᱨᱮ, ᱚᱱᱮ ᱧᱮᱞ ᱢᱮ, ᱚᱱᱮ ᱡᱮ ᱚᱠᱟ ᱡᱮ ᱦᱟᱸᱜ ᱮᱢ ᱵᱷᱮᱡᱟᱞ ᱠᱟᱜ ᱫᱚ, ᱫᱟᱠᱟ ᱦᱟᱸᱜ, ᱚᱱᱟ ᱞᱟᱝ ᱵᱚᱸᱜᱟ ᱜᱚᱫ ᱠᱟᱜᱼᱟ, ᱦᱮᱸ? ᱟᱨ ᱦᱟᱯᱲᱟᱢ ᱠᱚ ᱚᱠᱟ ᱠᱚ ᱧᱩᱭᱟ, ᱩᱱᱠᱩ ᱱᱚᱰᱮ ᱦᱚᱸ ᱛᱚ ᱤᱥᱤᱱᱚᱜᱼᱟ ᱦᱟᱸᱜ ᱠᱤᱪᱷᱩ ᱫᱤᱱ ᱯᱚᱨᱮ᱾ ᱟᱠᱚ ᱚᱱᱟ ᱠᱚ ᱧᱩᱭᱟ, ᱟᱞᱟᱝ ᱦᱚᱸ ᱞᱟᱝ ᱧᱩ ᱦᱟᱛᱟᱲᱟ᱾ ᱛᱷᱤᱨᱚᱜ ᱢᱮ᱾ ᱠᱚᱢ ᱟᱫᱚ ᱦᱟᱺᱰᱤ, ᱟᱞᱜᱟᱣ ᱥᱟᱱᱟᱭ ᱠᱟᱱᱟ, ᱟᱹᱣᱨᱤ ᱤᱭᱟᱹ ᱥᱮᱴᱮᱨᱚᱜ ᱠᱟᱱ ᱜᱮ᱾ ᱮᱱᱮ ᱜᱟᱯᱟ ᱢᱮᱭᱟᱝ ᱥᱚᱦᱨᱟᱭ, ᱨᱟᱱ ᱵᱚ ᱡᱚᱢᱟ, ᱤᱱᱟᱹ ᱯᱚᱨᱮ ᱜᱟᱹᱭ ᱵᱚ ᱫᱟᱬᱟ ᱟᱠᱚᱣᱟ, ᱤᱱᱟᱹ ᱯᱚᱨᱮ ᱥᱚᱦᱨᱟᱭ ᱵᱚ ᱠᱷᱩᱱᱴᱟᱹᱣ ᱠᱚᱣᱟ᱾ ᱟᱪᱪᱷᱟ᱾ ᱤᱱᱟᱹ ᱯᱚᱨᱮ ᱦᱟᱺᱰᱤ ᱠᱚᱫᱚ᱾ ᱚᱱᱟ ᱠᱷᱩᱱᱴᱟᱹᱣ ᱦᱤᱞᱳᱜ᱾ ᱱᱤᱛ ᱨᱮᱫᱚ ᱵᱟᱝ? ᱱᱤᱛ ᱨᱮᱫᱚ ᱵᱟᱝᱟ᱾ ᱚᱱᱟ ᱜᱟᱹᱭ ᱫᱟᱬᱟ ᱦᱤᱞᱳᱜ ᱡᱟᱦᱟᱸ ᱠᱚ ᱦᱤᱡᱩᱜ ᱟᱠᱚ ᱜᱟᱹᱭ ᱫᱟᱬᱟ, ᱩᱱᱠᱩ ᱠᱚ ᱮᱢ ᱵᱟᱲᱟ ᱦᱩᱭᱩᱜᱼᱟ᱾ ᱴᱷᱤᱠ ᱜᱮᱭᱟ, ᱛᱚᱵᱮ ᱡᱚᱠᱷᱚᱱᱮᱢ ᱢᱟᱱᱟᱭᱟ, ᱟᱫᱚ ᱪᱮᱫ ᱤᱧ ᱪᱤᱠᱟᱹ ᱫᱟᱲᱮᱭᱟᱜᱼᱟ? ᱦᱚ, ᱴᱷᱤᱠ ᱜᱮᱭᱟ, ᱤᱧ ᱥᱮᱱᱚᱜ ᱠᱟᱱᱟ᱾ ᱚᱠᱟ ᱨᱮᱢ ᱥᱮᱱᱚᱜ? ᱟᱫᱚ? ᱚᱠᱟ ᱨᱮᱢ ᱥᱮᱱᱚᱜ? ᱤᱧ ᱠᱟᱹᱢᱤᱧ ᱵᱷᱮᱡᱟ ᱢᱮ ᱞᱟᱹᱜᱤᱫ᱾ ᱠᱟᱹᱢᱤ ᱫᱚ ᱤᱧᱟᱜ ᱠᱟᱹᱢᱤ ᱚᱱᱛᱮ ᱨᱮ ᱦᱮᱱᱟᱜᱼᱟ ᱠᱟᱹᱴᱤᱡ᱾ ᱵᱟᱝ, ᱵᱟᱝ, ᱤᱧᱟᱜ ᱠᱟᱹᱢᱤ ᱢᱟᱲᱟᱝ ᱠᱚᱨᱟᱣ ᱢᱮ᱾ ᱤᱧ ᱠᱟᱹᱴᱤᱡ ᱪᱷᱚᱠᱚ ᱥᱮᱱ ᱠᱷᱚᱱ ᱨᱩᱣᱟᱹᱲ ᱦᱮᱡ ᱟᱹᱪᱩ᱾ ᱪᱷᱚᱠᱚ ᱥᱮᱱ ᱠᱷᱚᱱ? ᱦᱳᱭ᱾ ᱪᱷᱚᱠᱚ ᱥᱮᱱ ᱫᱚᱢ ᱪᱟᱞᱟᱜᱼᱟ, ᱢᱮᱱᱠᱷᱟᱱ ᱤᱭᱟᱹ ᱢᱤᱫ ᱛᱮᱞᱟᱝ ᱪᱟᱞᱟᱜᱼᱟ᱾ ᱵᱟᱝᱟ, ᱢᱤᱫ ᱛᱮ ᱵᱟᱝᱟ, ᱤᱧ ᱦᱟᱸᱰᱮ ᱠᱚᱸᱫᱟ ᱵᱩᱰᱷᱤ ᱛᱟᱠᱚ ᱚᱲᱟᱜ ᱠᱟᱹᱴᱤᱡ ᱤᱧ ᱥᱮᱱ᱾ ᱩᱱᱠᱩ ᱚᱲᱟᱜ ᱪᱟᱞᱟᱜ ᱢᱮ ᱦᱟᱸᱜ, ᱤᱧ ᱢᱟᱲᱟᱝ ᱦᱟᱥᱟ ᱟᱹᱜᱩ ᱜᱚᱲᱚᱣᱟᱹᱧ ᱢᱮ᱾ ᱦᱟᱥᱟ ᱟᱹᱜᱩ? ᱦᱳᱭ᱾ ᱪᱮᱫ ᱵᱟᱠᱷᱨᱟ? ᱚᱱᱟ ᱚᱲᱟᱜ ᱠᱚᱫᱚ ᱵᱟᱝ ᱡᱮᱨᱮᱲ ᱦᱩᱭᱩᱜᱼᱟ ᱥᱮ ᱪᱮᱫ? ᱡᱮᱨᱮᱲ ᱵᱟᱠᱷᱨᱟ ᱫᱚ᱾ ᱦᱳᱭ᱾ ᱟᱪᱪᱷᱟ, ᱢᱤᱫᱴᱟᱝ ᱠᱟᱹᱢᱤ ᱢᱮ, ᱦᱮᱸ? ᱦᱮᱸ᱾ ᱠᱩᱰᱤ ᱟᱨ ᱜᱟᱢᱞᱟ ᱠᱚ ᱥᱟᱵ ᱠᱟᱛᱮ ᱟᱢ ᱥᱤᱫᱷᱟᱹ ᱦᱟᱱᱟ ᱠᱷᱟᱱᱟ ᱴᱷᱮᱡ ᱥᱮᱱᱚᱜ ᱢᱮ᱾ ᱟᱢ ᱫᱚ ᱛᱟᱭᱚᱢ ᱛᱮᱢ ᱪᱟᱞᱟᱜ᱾ ᱵᱟᱝᱟ, ᱤᱧ ᱫᱚ ᱦᱟᱱᱛᱮ ᱠᱚᱸᱫᱟ ᱵᱩᱰᱷᱤ ᱛᱟᱠᱚ ᱚᱲᱟᱜ ᱚᱸᱰᱮ ᱦᱟᱸᱜ ᱤᱧᱟᱜ ᱠᱟᱹᱢᱤ ᱪᱷᱤᱸᱰᱟᱹᱣ ᱠᱟᱛᱮ ᱦᱟᱱᱠᱟ ᱛᱮ ᱟᱹᱪᱩᱨ ᱠᱟᱛᱮ ᱤᱧ ᱜᱮ ᱦᱟᱸᱜ ᱢᱟᱲᱟᱝ ᱨᱮᱫᱚᱧ ᱥᱮᱴᱮᱨᱚᱜᱼᱟ᱾ ᱟᱪᱪᱷᱟ, ᱪᱟᱞᱟᱜ ᱟᱢ ᱛᱚ? ᱟᱢ ᱜᱮᱢ ᱛᱟᱭᱚᱢ ᱜᱚᱫᱚᱜᱼᱟ ᱪᱮ ᱛᱚ, ᱤᱧ ᱫᱚ ᱦᱟᱸᱜ ᱢᱟᱲᱟᱝ ᱨᱮᱜᱮᱧ ᱥᱮᱴᱮᱨᱚᱜᱼᱟ᱾ ᱦᱚᱸ, ᱴᱷᱤᱠ ᱜᱮᱭᱟ, ᱞᱟᱹᱭ ᱟᱢ ᱜᱮ᱾ ᱦᱚᱸ, ᱢᱟ ᱛᱚᱵᱮ᱾ ᱦᱚᱸ ᱛᱚᱵᱮ, ᱦᱮᱸ? ᱮᱱᱟ ᱢᱟᱥᱮ, ᱱᱩᱭ ᱦᱚᱲᱮ ᱞᱟᱹᱭ ᱠᱮᱜᱼᱟ, ᱟᱢ ᱪᱟᱞᱟᱜ ᱢᱮ ᱦᱟᱸᱜ, ᱟᱢ ᱢᱟᱲᱟᱝ ᱨᱮ ᱦᱟᱥᱟ ᱠᱷᱟᱲᱟᱝ ᱨᱮ ᱥᱮᱴᱮᱨ ᱠᱚᱜᱼᱟ᱾ ᱢᱮᱱᱠᱷᱟᱱ ᱩᱠᱩᱨ ᱤᱭᱟᱹ ᱛᱟᱢ, ᱚᱱᱠᱟ ᱛᱮᱧ ᱦᱮᱡ ᱮᱱᱟ, ᱦᱚᱨ ᱨᱮᱢ ᱧᱟᱢᱮᱭᱟ ᱥᱮ ᱱᱚᱜᱼᱚᱭ ᱱᱤᱛᱚᱜ ᱦᱚᱸ ᱵᱟᱹᱧ ᱧᱟᱢᱮ ᱠᱟᱱᱟ᱾ ᱪᱮᱫ ᱢᱟᱥᱮ ᱞᱟᱹᱭ ᱜᱚᱫ ᱠᱮᱜᱼᱟ, ᱟᱹᱰᱤ ᱡᱳᱨᱮ ᱛᱟᱲᱟᱣ ᱜᱚᱫᱟ ᱦᱟᱸᱜ᱾ ᱧᱮᱞ ᱢᱤᱭᱟᱹᱧ ᱦᱮᱸ ᱨᱮ, ᱚᱠᱟ ᱞᱮᱠᱟᱢ ᱛᱟᱲᱟᱣᱟ? ᱤᱧ ᱥᱟᱞᱟᱜ ᱵᱟᱭ ᱦᱮᱡ ᱞᱮᱱᱟ, ᱟᱨᱦᱚᱸ ᱪᱮᱫ ᱛᱟᱨ ᱠᱟᱹᱢᱤ ᱞᱟᱹᱭ ᱠᱮᱫ ᱛᱮ ᱛᱟᱦᱮᱸ ᱫᱚᱦᱚᱭᱮᱱᱟᱭ᱾ ᱪᱮᱫ ᱮᱢ ᱞᱟᱹᱭᱟᱭᱟ, ᱱᱩᱭ ᱦᱚᱲ ᱫᱚ ᱵᱟᱭ ᱜᱟᱱᱚᱜᱼᱟ᱾ ᱟᱨ ᱦᱟᱺᱰᱤ ᱵᱚᱰᱚᱡ ᱦᱚᱪᱚᱧ ᱠᱟᱱ ᱛᱟᱦᱮᱸ, ᱦᱟᱺᱰᱤ ᱟᱹᱣᱨᱤ ᱤᱥᱤᱱᱚᱜᱼᱟ, ᱠᱷᱟᱹᱞᱤ ᱩᱱᱟᱹᱜ ᱛᱚᱜᱚᱡ ᱥᱟᱱᱟ ᱠᱟᱫᱮᱭᱟ᱾ ᱦᱟᱺᱰᱤ ᱛᱮᱜᱮ ᱵᱟᱭ ᱯᱚᱴᱟᱜᱼᱟ ᱱᱩᱭ ᱦᱚᱲ ᱫᱚ᱾ ᱛᱤᱱᱟᱹᱜ ᱧᱩᱭ ᱨᱮᱦᱚᱸ ᱧᱩ ᱛᱮᱜᱮ ᱵᱟᱭ ᱯᱚᱴᱟᱜᱼᱟ᱾ ᱟᱹᱲᱤᱥ ᱜᱮᱢ ᱨᱟᱹᱜᱤ ᱪᱟᱵᱟᱜᱼᱟ᱾ ᱟᱫᱚ ᱚᱱᱟ ᱥᱚᱦᱨᱟᱭ ᱠᱷᱩᱞᱟᱹ ᱵᱟᱞᱟ ᱨᱮ ᱡᱷᱚᱛᱚ ᱚᱲᱟᱜ ᱨᱮᱜᱮ ᱦᱟᱺᱰᱤ ᱵᱟᱠᱚ ᱫᱷᱟᱨᱮᱜᱼᱟ? ᱦᱮᱸ? ᱡᱷᱚᱛᱚ ᱚᱲᱟᱜ ᱜᱮ ᱚᱱᱟᱛᱮ ᱫᱟᱬᱟ ᱵᱟᱲᱟᱭᱮᱫᱼᱟ ᱪᱮᱫ ᱪᱚ? ᱱᱩᱭ ᱦᱮᱨᱮᱞ ᱫᱚ ᱚᱲᱟᱜ ᱛᱮ ᱥᱮᱱ ᱞᱮᱱ ᱢᱟ ᱵᱩᱡᱷᱟᱹᱣᱟᱭ, ᱜᱮᱫ ᱜᱩᱛᱤ ᱠᱟᱛᱮ ᱡᱚᱢ ᱢᱮ᱾ ᱚᱱᱟ ᱞᱮᱠᱟᱭ ᱵᱩᱡᱷᱟᱹᱣ ᱠᱮᱫᱮᱭᱟ᱾ ᱮ ᱱᱟ, ᱮ ᱱᱟ, ᱮ ᱱᱟ, ᱮ ᱱᱟ᱾ ᱮ ᱱᱟ ᱵᱟᱨᱚ ᱵᱤᱫᱷᱩᱣᱟᱹ᱾ ᱥᱟᱸᱰᱟᱝ ᱮᱱᱟ ᱦᱮᱸ? ᱡᱟᱭᱜᱟ ᱵᱟᱭ ᱧᱟᱢ ᱞᱮᱜᱼᱟ ᱚᱲᱟᱜ ᱨᱮᱫᱚ ᱦᱮᱸ? ᱚᱲᱟᱜ ᱫᱩᱣᱟᱹᱨ ᱫᱚ ᱢᱮᱱᱟᱜ ᱛᱟᱭᱟ ᱥᱮ ᱵᱟᱝ? ᱚᱲᱟᱜ ᱵᱟᱭ ᱧᱟᱢ ᱞᱮᱫ ᱞᱮᱠᱷᱟᱱ ᱦᱟᱸᱰᱮ ᱥᱟᱸᱰᱟᱝ ᱮᱱᱟ ᱢᱟ ᱦᱟᱥᱟ ᱠᱷᱟᱲᱟᱝ ᱨᱮ᱾ ᱦᱚᱲ ᱫᱚ ᱦᱟᱥᱟ ᱠᱚᱫᱚ ᱠᱚ ᱤᱫᱤᱭᱟ ᱥᱮ ᱵᱟᱝᱟ? ᱟᱯᱮ ᱜᱮᱯᱮ ᱥᱟᱸᱰᱟᱝ ᱠᱚᱜᱼᱟ ᱱᱚᱜᱼᱚ ᱱᱚᱝᱠᱟ᱾ ᱤᱫᱤ ᱠᱟᱛᱮ ᱦᱚᱲ ᱫᱚᱠᱚ ᱜᱮᱡ ᱜᱩᱨᱤᱡᱟ, ᱡᱮᱨᱮᱲ ᱯᱚᱛᱟᱣᱟ ᱠᱚ᱾ ᱚᱱᱟ ᱠᱚᱫᱚ ᱵᱟᱝᱟ ᱱᱟᱦᱟᱜ᱾ ᱱᱩᱭ ᱦᱚᱲ ᱫᱚ ᱡᱟᱦᱟᱸ ᱢᱚᱱᱮᱜ ᱠᱟᱱᱟ, ᱩᱱᱤ ᱫᱚ ᱛᱚᱜᱚᱡ ᱛᱮ ᱵᱟᱭ ᱥᱟᱢᱵᱲᱟᱣ ᱟᱠᱟᱫ, ᱴᱟᱺᱰᱤ ᱧᱚᱜ ᱩᱥᱩᱨ ᱠᱟᱭᱟ᱾ ᱦᱮᱡ ᱟᱠᱟᱱᱟ ᱡᱚᱠᱷᱚᱱ, ᱦᱟᱱᱛᱮ ᱢᱟ ᱵᱟᱭ ᱪᱟᱞᱟᱣ ᱫᱟ, ᱱᱚᱰᱮ ᱜᱮ ᱵᱚᱨᱟᱛ ᱟᱠᱟᱫᱼᱟ ᱟᱨ ᱱᱚᱰᱮ ᱜᱮ ᱜᱩᱲᱫᱟᱹᱣ ᱟᱠᱟᱱᱟ᱾ ᱪᱷᱤ, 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 ᱪᱷᱤ᱾ ᱞᱟᱡᱟᱣ ᱥᱚᱨᱚᱢ ᱦᱚᱸ ᱵᱟᱝ ᱰᱷᱩᱠᱟᱹᱣ ᱟᱠᱚᱣᱟ᱾ ᱪᱷᱤ, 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 ᱪᱮᱫ ᱤᱧ ᱪᱤᱠᱟᱹᱭᱟ ᱢᱟᱥᱮ? ᱟᱨ ᱱᱚᱰᱮ ᱠᱷᱚᱱ ᱜᱮ ᱡᱷᱚᱛᱚ ᱦᱚᱲ ᱦᱟᱥᱟ ᱠᱚᱢᱟ ᱠᱚ ᱤᱫᱤ ᱟᱠᱟᱫᱼᱟ᱾ ᱟᱹᱰᱤ ᱪᱚᱨᱚᱠ ᱦᱟᱥᱟ ᱱᱚᱰᱮᱱᱟᱜ ᱜᱮ ᱪᱮᱫ ᱪᱚ, ᱵᱟᱹᱞᱤ ᱠᱚᱫᱚ ᱵᱟᱹᱱᱩᱜᱼᱟ, ᱮᱠᱷᱮᱱ ᱦᱟᱥᱟ ᱜᱮ ᱪᱮᱫ ᱪᱚ᱾ ᱚᱱᱟᱛᱮ ᱡᱷᱚᱛᱚ ᱦᱚᱲ ᱟᱹᱛᱩ ᱨᱮ ᱱᱚᱰᱮᱱᱟᱜ ᱜᱮᱠᱚ ᱤᱫᱤ ᱟᱠᱟᱫᱼᱟ᱾ ᱤᱧ ᱦᱚᱸ ᱱᱚᱰᱮᱱᱟᱜ ᱜᱤᱧ ᱤᱫᱤᱭᱟ᱾ ᱪᱮᱫ ᱤᱧ ᱪᱤᱠᱟᱹᱭᱟ? ᱳᱦᱳ, ᱱᱩᱭ ᱦᱚᱲ ᱫᱚ ᱮᱱᱟ ᱵᱟᱝ, ᱵᱟᱹᱧ ᱛᱷᱟᱹᱭᱟᱹᱭᱟ᱾ ᱛᱷᱟᱹᱭᱟᱹᱭ ᱛᱮᱢᱟ ᱡᱩᱫᱤ ᱦᱚᱧᱦᱟᱨ ᱠᱚ ᱦᱩᱭ ᱠᱚᱜᱼᱟ ᱡᱩᱫᱤ, ᱢᱟᱥᱮ, ᱢᱟᱥᱮ, ᱡᱩᱨᱤ ᱢᱟᱱᱟᱧᱟ ᱠᱚ ᱡᱟᱦᱟᱸᱭ ᱠᱚ ᱧᱮᱞᱤᱧᱟ ᱡᱩᱫᱤ᱾ ᱡᱩᱫᱤ ᱦᱚᱧᱦᱟᱨ ᱠᱟᱱ ᱜᱮᱛᱤᱧᱟ, ᱛᱚᱵᱮ ᱢᱟᱠᱚ ᱡᱩᱨᱤ ᱢᱟᱱᱟᱧᱟ᱾ ᱟᱫᱚ ᱪᱮᱫ ᱤᱧ ᱪᱤᱠᱟᱹᱭᱟ ᱢᱟᱥᱮ? ᱡᱚᱴᱮᱫ ᱢᱟ ᱵᱟᱭ ᱜᱟᱱᱚᱜᱼᱟ᱾ ᱟᱨ ᱦᱟᱥᱟ ᱢᱟ ᱱᱚᱰᱮᱱᱟᱜ ᱤᱫᱤ ᱛᱮᱜᱮ ᱦᱩᱭᱤᱧᱟ᱾ ᱦᱟᱯᱮ, ᱱᱚᱜᱼᱚ ᱱᱟ ᱠᱩᱰᱤ, ᱱᱚᱜᱼᱚ ᱱᱟ ᱠᱩᱰᱤ ᱛᱮᱜᱮ ᱱᱩᱭ ᱫᱚ ᱜᱟᱹᱨᱤ ᱥᱟᱦᱟᱭᱟ ᱱᱚᱛᱮ᱾ ᱟᱫᱚ ᱤᱱᱟᱹ ᱯᱚᱨᱮ ᱦᱟᱥᱟᱧ ᱤᱫᱤᱭᱟ᱾ ᱟᱨᱮ ᱧᱮᱞᱮᱭᱟ ᱚᱠᱚᱭ ᱞᱮᱠᱟᱱ ᱮ ᱥᱟᱸᱰᱟᱝ ᱠᱟᱱᱟ᱾ ᱡᱩᱫᱤ ᱠᱩᱰᱤ ᱛᱤᱧ ᱜᱟᱹᱨᱤᱭᱟ, ᱤᱱᱟᱹ ᱠᱷᱟᱱ ᱢᱟ ᱵᱟᱠᱚ ᱡᱩᱨᱤ ᱢᱟᱱᱟ ᱫᱟᱲᱮᱭᱟᱹᱧᱟ᱾ ᱞᱟᱹᱭ ᱤᱧ ᱢᱟ ᱵᱟᱹᱧ ᱡᱚᱴᱮᱫ ᱟᱠᱟᱫᱮᱭᱟ, ᱦᱚᱧᱦᱟᱨᱮ ᱦᱩᱭᱮᱱ, ᱡᱟᱦᱟᱱᱤᱡ ᱮ ᱦᱩᱭᱮᱱ, ᱵᱟᱹᱧ ᱡᱚᱴᱮᱫ ᱟᱠᱟᱫᱮᱭᱟ᱾ ᱪᱮᱫ ᱱᱟ, ᱠᱩᱰᱤ ᱜᱮ ᱡᱚᱴᱮᱫ ᱟᱠᱟᱫᱮᱭᱟ᱾ ᱦᱟᱯᱮ, ᱦᱟᱯᱮ, ᱱᱩᱭ ᱫᱚᱧ ᱜᱟᱹᱨᱤ ᱱᱚᱛᱮ ᱞᱮᱜᱮ, ᱵᱟᱠᱷᱟᱱ ᱫᱚ ᱵᱟᱭ ᱜᱟᱱᱚᱜᱼᱟ᱾ ᱚᱱᱟ ᱵᱚᱨᱟᱛ ᱟᱠᱟᱫ ᱪᱮᱛᱟᱱ ᱰᱷᱟᱱ ᱰᱷᱟᱱ ᱥᱚ ᱠᱟᱱᱟ ᱥᱮ ᱚᱠᱟ ᱞᱮᱠᱟ? ᱥᱮ ᱦᱟᱱᱛᱮ ᱠᱚᱨᱮ ᱚᱠᱚᱭ ᱠᱚ ᱵᱚᱨᱟᱛ ᱟᱠᱟᱱᱟ ᱠᱚ ᱥᱮ ᱡᱟᱦᱟᱸᱭ ᱟᱠᱟᱱ ᱜᱮ, ᱚᱠᱚᱭ ᱦᱚᱸ ᱵᱟᱠᱚ ᱧᱮᱞᱤᱧ ᱠᱟᱱ ᱛᱮ᱾ ᱧᱮᱞᱤᱧ ᱨᱮᱦᱚᱸ ᱠᱚ, ᱠᱩᱰᱤ ᱛᱤᱧ ᱜᱟᱹᱨᱤ ᱥᱟᱦᱟᱭ ᱠᱟᱱᱟ, ᱦᱟᱥᱟ ᱠᱷᱟᱲᱟᱝ ᱨᱮ ᱜᱤᱛᱤᱡ ᱠᱟᱱᱟ, ᱤᱧᱟᱹᱜ ᱵᱷᱩᱞ ᱫᱚ ᱪᱮᱫ? ᱤᱧ ᱫᱚ ᱦᱟᱥᱟ ᱫᱚ ᱵᱟᱹᱧ ᱤᱫᱤᱭᱟ ᱥᱮ, ᱚᱲᱟᱜ ᱫᱩᱣᱟᱹᱨ ᱫᱚ ᱵᱟᱹᱧ ᱡᱮᱨᱮᱲ ᱯᱚᱛᱟᱣ ᱛᱤᱧᱟ ᱥᱮ᱾ ᱦᱟᱯᱮ᱾ ᱮ ᱱᱟ, ᱡᱚᱞ ᱪᱚᱴᱟ ᱯᱷᱮᱨᱮᱞ ᱛᱤ᱾ ᱱᱩᱭ ᱫᱚ ᱱᱚᱰᱮ ᱥᱟᱰᱟᱝ ᱠᱟᱱᱟ, ᱦᱟᱭ ᱨᱮ, ᱦᱟᱭ ᱨᱮ, ᱦᱟᱭ ᱨᱮ᱾ ᱮ ᱱᱟ ᱢᱟᱥᱮ, ᱟᱹᱛᱩ ᱨᱮᱱ ᱡᱟᱦᱟᱸᱭ ᱵᱟᱹᱦᱩ ᱠᱩᱲᱤ ᱠᱚᱠᱚ ᱦᱮᱡ ᱠᱚᱜᱼᱟ ᱡᱩᱫᱤ, ᱟᱨ ᱱᱚᱝᱠᱟ ᱚᱵᱚᱥᱛᱟ ᱨᱮ ᱱᱩᱭ ᱠᱚ ᱧᱮᱞᱮ ᱠᱮᱭᱟ, ᱢᱟᱥᱮ, ᱢᱟᱥᱮ, ᱪᱮᱫ ᱠᱚ ᱢᱚᱱᱮ ᱠᱮᱭᱟ ᱱᱩᱭ ᱫᱚ? ᱱᱩᱭ ᱢᱟ ᱵᱟᱠᱚ ᱢᱚᱱᱮ ᱠᱮᱭᱟ, ᱤᱧ ᱜᱮᱠᱚ ᱢᱚᱱᱮᱧ ᱠᱮᱭᱟ, ᱤᱧ ᱜᱮ ᱵᱷᱩᱞ ᱠᱚ ᱵᱩᱡᱷᱟᱹᱣᱤᱧ ᱠᱮᱭᱟ᱾ ᱦᱟᱭ ᱨᱮ, ᱦᱟᱭ ᱨᱮ, ᱚᱯᱚᱢᱟᱱ ᱪᱟᱵᱟ ᱠᱤᱧᱟ ᱠᱚ ᱡᱷᱚᱛᱚ ᱦᱚᱲ, ᱫᱩᱱᱤᱭᱟᱹ ᱠᱟᱛᱷᱟ ᱠᱚ ᱨᱚᱲᱟᱹᱧ ᱠᱮᱭᱟ ᱦᱩᱱᱟᱹᱝ᱾ ᱮᱱᱟ ᱢᱟᱥᱮ, ᱢᱟᱥᱮ, ᱮᱱᱟ ᱚᱠᱟ ᱞᱮᱠᱟᱭ ᱵᱤᱸᱰᱩᱡ ᱵᱟᱲᱟᱭᱮᱜᱼᱟ, ᱞᱟᱡᱟᱣ ᱥᱚᱨᱚᱢ ᱠᱚᱢᱟ ᱵᱟᱭ ᱡᱚᱢᱮ ᱠᱟᱱᱟ᱾ ᱮ ᱠᱚᱸᱫᱟ ᱵᱩᱲᱦᱤ, ᱫᱚᱠᱛᱟ ᱠᱟᱹᱴᱤᱡ ᱫᱮᱥᱮ, ᱫᱚᱠᱛᱟ᱾ ᱦᱮᱸ, ᱫᱚᱠᱛᱟ ᱠᱚᱸᱫᱟ ᱵᱩᱲᱦᱤ ᱠᱚᱭᱮ ᱠᱟᱱᱟ᱾ ᱮᱱᱟ ᱱᱩᱭ ᱡᱟᱞ ᱪᱟᱴᱟᱜ ᱦᱮᱨᱮᱞ ᱫᱚ ᱟᱡ ᱮ ᱢᱚᱱᱮᱭᱟ ᱯᱟᱪᱮ ᱠᱚᱸᱫᱟ ᱵᱩᱲᱦᱤ ᱚᱲᱟᱜ ᱨᱮᱜᱮ ᱢᱮᱱᱟᱹᱧᱟ, ᱫᱚᱠᱛᱟᱭ ᱠᱚᱭᱮ ᱠᱟᱱᱟ᱾ ᱱᱩᱭ ᱡᱟᱞ ᱪᱷᱟᱸᱰᱟ ᱫᱚ ᱚᱸᱰᱮ ᱜᱮ ᱦᱟᱺᱰᱤ ᱧᱩ ᱪᱚᱜᱚᱡ ᱮ ᱪᱟᱞᱟᱣ ᱟᱠᱟᱱ ᱛᱮ ᱚᱱᱠᱟᱭ ᱵᱩᱞ ᱦᱮᱡ ᱟᱠᱟᱱᱟ᱾ ᱵᱟᱝᱟ, ᱵᱟᱝᱟ, ᱟᱫᱚ ᱡᱟᱹᱥᱛᱤ ᱵᱟᱹᱧ ᱧᱩᱭᱟ, ᱤᱱᱟᱹ ᱠᱷᱟᱱ ᱜᱮ, ᱡᱩᱴᱤᱡ ᱠᱚᱫᱚ ᱵᱟᱹᱧ ᱧᱩᱭᱟ ᱤᱧ ᱫᱚ᱾ ᱦᱳᱭ, ᱟᱢ ᱫᱚ ᱡᱩᱴᱤᱡ ᱠᱚᱫᱚᱢ ᱧᱩᱭ ᱨᱮᱥᱮ, ᱵᱟᱨᱚ ᱵᱤᱫᱷᱩᱣᱟᱹ ᱦᱮᱨᱮᱞ, ᱱᱚᱝᱠᱟᱢ ᱥᱟᱸᱰᱟᱝ ᱵᱟᱲᱟᱜ ᱠᱟᱱᱟ, ᱪᱷᱤ, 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 ᱪᱷᱤ᱾ ᱤᱧ ᱜᱮ ᱞᱟᱡᱟᱣ ᱯᱟᱠᱟᱲᱤᱧ ᱵᱩᱡᱷᱟᱹᱣᱮᱫᱼᱟ᱾ ᱡᱚᱡᱚ ᱛᱟᱹᱱᱤᱡ ᱢᱮᱱᱟᱜ ᱠᱷᱟᱱ ᱫᱚ ᱤᱢᱟᱹᱧ ᱯᱮ, ᱤᱱᱟᱹ ᱠᱷᱟᱱ ᱜᱤᱧ ᱧᱩᱭᱟ᱾ ᱟᱨ ᱢᱟᱹᱨᱤᱪ ᱢᱤᱫᱴᱮᱱ᱾ ᱪᱷᱤ, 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 ᱪᱷᱤ᱾ ᱱᱩᱭ ᱫᱚ ᱠᱩᱠᱢᱩ ᱠᱚᱛᱮ ᱨᱚᱲᱮᱫᱼᱟ ᱥᱮ ᱱᱟ, ᱥᱚᱛᱮ ᱜᱮᱭᱟ᱾ ᱪᱷᱤ, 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 ᱪᱷᱤ᱾ ᱞᱟᱡᱟᱣ ᱜᱮᱢ ᱵᱩᱡᱷᱟᱹᱣᱟ ᱱᱩᱭ ᱦᱚᱲ ᱥᱟᱞᱟᱜ ᱫᱚ᱾ ᱫᱮ, ᱞᱚᱜᱚᱱ ᱧᱚᱜ ᱤᱢᱟᱹᱧ ᱯᱮ, ᱮᱠᱷᱮᱱᱟᱜ ᱧᱩ ᱵᱮᱥ ᱵᱟᱭ ᱵᱩᱡᱷᱟᱹᱜ ᱠᱟᱱᱟ᱾ ᱟᱢ ᱦᱮᱨᱮᱞ ᱫᱚᱞᱟᱝ ᱵᱟᱛᱟᱣ ᱦᱚᱪᱚᱣᱟᱜ ᱢᱮ᱾ ᱚᱱᱟ ᱫᱚ ᱟᱲᱟᱜ, ᱟᱲᱟᱜ, ᱟᱲᱟᱜ ᱠᱟᱱᱟ᱾ ᱢᱩᱱᱜᱟᱹ ᱟᱲᱟᱜ? ᱢᱩᱱᱜᱟᱹ ᱟᱲᱟᱜ, ᱠᱷᱟᱰᱟ ᱠᱚ ᱟᱲᱟᱜ ᱠᱚ ᱢᱮᱥᱟ᱾ ᱮ ᱠᱚᱸᱫᱟ ᱵᱩᱰᱷᱤ, ᱪᱮᱫ ᱮᱢ ᱮᱢᱟᱫᱤᱧᱟ? ᱡᱚᱢ ᱢᱮ, ᱡᱚᱢ ᱢᱮ, ᱮᱠᱮᱱᱟᱜ ᱦᱟᱺᱰᱤ ᱵᱟᱢ ᱧᱩ ᱫᱟᱲᱮᱭᱟᱜ ᱠᱟᱱᱟ ᱥᱮ? ᱚᱱᱟ ᱛᱚᱵᱮᱫ ᱢᱮ, ᱛᱚᱵᱮᱫ ᱢᱮ, ᱜᱚᱴᱟ ᱡᱚᱢ ᱢᱮ᱾ ᱮ ᱜᱚ, ᱮ ᱜᱚ, ᱟᱢ ᱜᱮ᱾ ᱚᱠᱟᱨᱮᱧ ᱜᱩᱲ ᱫᱚ? ᱦᱟᱺᱰᱤ ᱧᱩᱭ ᱫᱚ ᱠᱚᱸᱫᱟ ᱵᱩᱲᱦᱤ ᱚᱲᱟᱜ ᱨᱮ᱾ ᱛᱤᱸᱜᱩ ᱴᱟᱨᱦᱟᱜ ᱠᱟᱱᱟᱢ ᱥᱮ ᱴᱮᱜᱷᱟᱱᱟᱢᱟᱹᱧ, ᱦᱮᱸ? ᱟᱞᱚᱢ ᱴᱮᱜᱷᱟᱱᱤᱧᱟ᱾ ᱚᱱᱠᱟᱢ ᱧᱩ ᱵᱩᱞ ᱟᱠᱟᱱᱟ ᱵᱟᱝ? ᱚᱱᱠᱟᱢ ᱵᱩᱞ ᱪᱟᱵᱟ ᱟᱠᱟᱱᱟ? ᱮ ᱜᱚ, ᱨᱟᱹᱜᱤ ᱨᱮᱱᱟᱜ ᱠᱟᱛᱷᱟ ᱫᱚ ᱪᱮᱫ ᱦᱚᱸ ᱵᱟᱝᱟ ᱵᱩᱡᱷᱟᱹᱣ᱾ ᱮᱱᱟᱝ ᱠᱟᱛᱷᱟᱧ ᱮᱢᱟᱫ ᱢᱮ ᱛᱟᱦᱮᱸᱫ, ᱠᱟᱛᱷᱟ ᱫᱩᱧ ᱫᱚᱦᱚ ᱠᱟᱜᱼᱟ᱾ ᱫᱚᱦᱚ ᱠᱟᱜᱼᱟᱢ? ᱢᱟᱱᱮ, ᱞᱟᱹᱭ ᱞᱮᱜᱼᱟᱹᱧ ᱠᱷᱟᱲᱟᱝ ᱨᱮ ᱤᱧ ᱢᱟᱲᱟᱝ ᱤᱧ ᱥᱮᱴᱮᱨᱚᱜᱼᱟ᱾ ᱦᱳᱭ, ᱟᱢ ᱢᱟᱲᱟᱝ ᱮᱢ ᱥᱮᱴᱮᱨᱚᱜᱼᱟ᱾ ᱟᱫᱚ ᱪᱮᱫ ᱮᱢ ᱞᱟᱹᱭᱮᱫ ᱛᱟᱦᱮᱸᱫ, ᱠᱚᱸᱫᱟ ᱵᱩᱲᱦᱤ ᱚᱲᱟᱜ ᱨᱮᱜᱮ ᱢᱮᱱᱟᱢᱟ ᱯᱟᱨᱟ? ᱛᱤᱨᱤᱧ ᱞᱟᱹᱭ ᱠᱮᱫᱟ? ᱛᱤᱨᱮᱢ ᱞᱟᱹᱭ ᱠᱮᱜᱼᱟ? ᱵᱟᱢ ᱩᱭᱦᱟᱹᱨ ᱠᱟᱜᱼᱟ ᱵᱟᱝ? ᱮᱦᱮᱸ᱾ ᱜᱤᱛᱤᱡ ᱨᱮ ᱥᱟᱰᱟᱝ ᱨᱮᱢ ᱞᱟᱹᱭ ᱠᱟᱜᱼᱟ, ᱥᱟᱰᱟᱝ ᱨᱮ᱾ ᱱᱚᱰᱮ? ᱟᱨ ᱵᱟ ᱪᱮᱛᱟ? ᱚᱱᱠᱟᱧ ᱞᱟᱹᱭ ᱠᱮᱫᱟ᱾ ᱦᱳᱭ, ᱱᱤᱛᱚᱜ ᱫᱚ ᱵᱩᱡᱷᱟᱹᱣ ᱡᱚᱝᱟ ᱟᱢ ᱫᱚ᱾ ᱠᱚᱸᱫᱟ ᱵᱩᱰᱷᱤ, ᱳᱦᱳ, ᱠᱚᱸᱫᱟ ᱵᱩᱰᱷᱤ ᱚᱲᱟᱜ ᱨᱮᱜᱮ ᱱᱟᱥᱮᱱᱟᱜ ᱤᱧ ᱯᱚᱠᱟᱣ ᱛᱟᱨᱟ ᱞᱮᱜᱼᱟ᱾ ᱦᱮᱸᱛᱮ ᱜᱚ, ᱟᱢᱮᱢ ᱞᱟᱹᱭ ᱠᱮᱜᱼᱟ ᱯᱟᱨᱟ ᱫᱚᱠᱟᱱ ᱥᱮᱫ ᱞᱮᱠᱟᱛᱤᱧ ᱟᱹᱪᱩᱨ ᱦᱤᱡᱩᱜ ᱠᱟᱱᱟ, ᱤᱧ ᱜᱮ ᱦᱟᱸᱜ ᱢᱟᱲᱟᱝ ᱤᱧ ᱥᱮᱴᱮᱨ ᱠᱚᱜᱼᱟ, ᱞᱟᱦᱟ ᱦᱟᱛᱟᱲᱟᱹᱧ᱾ ᱦᱳᱭ, ᱠᱚᱸᱫᱟ ᱵᱩᱰᱷᱤ ᱚᱲᱟᱜ ᱨᱮ ᱯᱚᱠᱟᱣ ᱠᱟᱛᱮ ᱚᱱᱟ ᱫᱚᱠᱟᱱ ᱢᱟᱲᱟᱝ ᱢᱟᱲᱟᱝ ᱛᱮᱜᱤᱧ ᱦᱮᱡ ᱮᱱᱟ᱾ ᱫᱚᱠᱟᱱ ᱢᱟᱲᱟᱝ ᱢᱟᱲᱟᱝ ᱛᱮᱢ ᱦᱮᱡ ᱮᱱᱟ, ᱠᱚᱸᱫᱟ ᱵᱩᱰᱷᱤ ᱚᱲᱟᱜ ᱨᱮ ᱯᱚᱠᱟᱣ ᱛᱟᱨᱟ ᱠᱟᱛᱮ᱾ ᱦᱳᱭ᱾ ᱫᱚᱠᱟᱱ ᱫᱚ ᱵᱟᱢ ᱪᱟᱞᱟᱣ ᱟᱠᱟᱱᱟ? ᱦᱳᱭ, ᱚᱱᱟ ᱢᱟᱲᱟᱝ ᱛᱮᱜᱮ ᱟᱹᱪᱩᱨ ᱟᱹᱪᱩᱨ ᱛᱤᱧ ᱦᱮᱡ ᱮᱱᱟ᱾ ᱟᱹᱪᱩᱨ ᱟᱹᱪᱩᱨ ᱛᱮ᱾ ᱟᱫᱚ ᱢᱟᱲᱟᱝ ᱨᱤᱧ ᱥᱮᱴᱮᱨ ᱟᱠᱟᱱᱟ, ᱟᱢ ᱵᱟᱹᱧ ᱧᱟᱢ ᱞᱮᱫ ᱢᱮᱭᱟ᱾ ᱟᱫᱚ ᱪᱮᱫ ᱤᱧ ᱪᱤᱠᱟᱹᱭᱟ? ᱤᱧ ᱞᱟᱹᱭᱮᱫᱼᱟ, ᱦᱟᱯᱮᱧ ᱫᱩᱲᱩᱵ ᱡᱤᱨᱟᱹᱣ ᱞᱮᱱ ᱜᱮ᱾ ᱤᱧ ᱪᱤᱞᱤᱧ ᱵᱷᱟᱹᱵᱤ ᱠᱮᱫ ᱢᱮᱭᱟ ᱵᱟᱲᱟᱭᱟᱢ? ᱦᱮᱸ᱾ ᱤᱧ ᱵᱷᱟᱹᱵᱤᱭᱟ ᱯᱟᱪᱮ ᱟᱵᱚ ᱟᱹᱛᱩ ᱨᱮᱱ ᱚᱠᱚᱭ ᱦᱚᱧᱦᱟᱨᱤᱧ ᱠᱚ᱾ ᱟᱨ ᱫᱩᱲᱩᱵ ᱡᱤᱨᱟᱹᱣ ᱡᱤᱨᱟᱹᱣ ᱛᱮᱜᱮᱧ ᱜᱩᱲᱫᱟᱹᱣ ᱮᱱᱟ᱾ ᱦᱳᱭ, ᱟᱨ ᱡᱟᱦᱟᱱᱟᱜ ᱜᱮ ᱠᱷᱟᱨᱟᱯ ᱟᱞᱚᱢ ᱫᱮ, ᱠᱟᱹᱢᱤ ᱫᱚ ᱦᱩᱭᱩᱜᱼᱟ᱾ ᱠᱩᱲᱤᱢ ᱟᱹᱜᱩ ᱠᱟᱜᱼᱟ ᱛᱚ᱾ ᱵᱟᱝ, ᱵᱟᱝ ᱠᱩᱲᱤᱢ ᱛᱟᱨᱟᱣᱟ᱾ ᱤᱧ ᱫᱚ ᱵᱟᱹᱧ ᱵᱩᱞ ᱟᱠᱟᱱᱟ᱾ ᱡᱮ, ᱤᱭᱟᱹ ᱟᱹᱜᱩᱭ ᱫᱟ, ᱜᱟᱢᱞᱟ᱾ ᱜᱟᱢᱞᱟ᱾ ᱚᱠᱟ ᱴᱷᱮᱱᱟᱜ ᱠᱟᱱᱟ? ᱦᱚᱸ, ᱚᱱᱟ ᱛᱮᱱᱟᱜ ᱞᱟᱭ ᱢᱮ᱾ ᱱᱚᱛᱮᱱᱟᱜ᱾ ᱦᱳᱭ᱾ ᱱᱚᱜᱼᱚᱭ ᱵᱩᱨᱟᱹ ᱠᱚ᱾ ᱤᱭᱟᱹ᱾ ᱵᱟᱱᱟᱨᱤᱧ ᱯᱮᱨᱮᱡᱟ᱾ ᱵᱟᱱᱟᱨ ᱯᱮᱨᱮᱡ ᱢᱮ᱾ ᱟᱨ ᱮ ᱜᱚ, ᱪᱮᱫ ᱢᱟᱥᱮᱧ ᱞᱟᱹᱭᱟ, ᱦᱳᱭ᱾ ᱟᱨ ᱤᱭᱟᱹ, ᱟᱢ ᱢᱟ ᱦᱟᱛᱟᱲ ᱢᱮ, ᱵᱩᱡᱷᱟᱹᱣ᱾ ᱤᱧ ᱠᱟᱹᱴᱤᱡ ᱚᱱᱛᱮ ᱴᱟᱺᱰᱤ ᱡᱚᱝ ᱥᱩᱨ ᱥᱩᱨᱤᱧ ᱠᱟᱱ ᱛᱟᱦᱮᱸᱫ, ᱚᱱᱛᱮ ᱠᱟᱹᱴᱤᱡ ᱤᱧ ᱪᱟᱞᱟᱣ ᱞᱮᱱ ᱜᱮ᱾ ᱟᱨᱦᱚᱸ ᱴᱟᱺᱰᱤ ᱡᱚᱝ ᱮᱢ ᱥᱮᱱ? ᱟᱫᱚ ᱟᱢ ᱫᱚᱢ ᱥᱟᱰᱟᱝ ᱮᱱᱟ, ᱱᱩᱱᱟᱹᱜ ᱜᱷᱟᱹᱲᱤᱡ ᱮᱢ ᱨᱚᱲ ᱦᱚᱪᱚ ᱠᱤᱫᱤᱧᱟ, ᱚᱱᱛᱮ ᱠᱷᱚᱱᱤᱧ ᱦᱮᱡ ᱮᱱᱟ, ᱫᱟᱠᱟ ᱡᱚᱢ ᱩᱴᱷᱟᱹᱣ ᱟᱛᱮ ᱟᱫᱚ ᱵᱟᱝ ᱥᱩᱨᱤᱧᱟ ᱵᱟᱝ? ᱟᱢ ᱡᱮ ᱴᱟᱺᱰᱤ ᱡᱚᱝ ᱮᱢ ᱥᱮᱱᱚᱜᱼᱟ, ᱛᱟᱯᱚᱨᱮᱢ ᱦᱤᱡᱩᱜᱼᱟ, ᱛᱟᱯᱚᱨᱮ ᱤᱱᱟᱹᱛᱮ ᱞᱟ ᱯᱮᱨᱮᱡ ᱦᱟᱛᱟᱣ ᱢᱮ᱾ ᱛᱟᱯᱚᱨᱮ ᱞᱟᱝ ᱞᱟ ᱯᱮᱨᱮᱡᱟ᱾ ᱮ ᱜᱚ, ᱤᱭᱟᱹ, ᱜᱟᱢᱪᱷᱟ ᱢᱩᱪᱟᱹᱫ ᱫᱚ᱾ ᱦᱮᱨᱳ ᱫᱚ ᱩᱱᱟᱹᱜ ᱜᱮ ᱢᱮᱫ ᱛᱮᱫ ᱨᱮ, ᱢᱩ ᱛᱮᱫ ᱨᱮ ᱜᱚᱴᱟ ᱧᱩ ᱠᱟᱱᱟ ᱥᱮ ᱪᱮᱫ? ᱵᱟᱝ ᱥᱮ, ᱜᱟᱢᱪᱷᱟ ᱡᱷᱟᱹᱞ ᱮᱱᱟ, ᱮᱱᱟᱝ ᱠᱷᱚᱱᱤᱧ ᱤᱭᱟᱹ ᱢᱩᱪᱟᱹᱫ ᱥᱮᱫ ᱛᱮ ᱵᱟᱹᱧ ᱧᱟᱢ ᱮᱫᱟ᱾ ᱢᱩᱪᱟᱹᱫ ᱫᱚ ᱵᱟᱝᱟ, ᱢᱤᱫ ᱫᱷᱟᱨᱮ ᱥᱟᱵ ᱠᱟᱛᱮ ᱜᱚᱴᱟᱢ ᱟᱹᱪᱩᱨᱮᱜᱼᱟ, ᱨᱟᱭ ᱨᱟᱭ᱾ ᱢᱩᱪᱟᱹᱫ ᱵᱟᱭ ᱧᱟᱢᱮᱜᱼᱟ᱾ ᱱᱚᱜᱼᱚ ᱱᱚᱝᱠᱟ ᱯᱟᱴᱷᱮᱜ ᱢᱮ᱾ ᱱᱚᱣᱟ ᱵᱟᱨᱭᱟ ᱢᱩᱪᱟᱹᱫ ᱛᱮ ᱥᱟᱵ ᱛᱟᱢ ᱟᱨ ᱵᱮᱥ ᱞᱮᱠᱟ ᱞᱟᱭ ᱢᱮ, ᱵᱟᱠᱷᱟᱱ ᱦᱩᱢᱟᱹᱜ ᱢᱮᱭᱟ ᱦᱟᱸᱜ, ᱧᱮᱞ ᱢᱮ, ᱠᱩᱴᱟᱹᱢ ᱜᱚᱡ ᱢᱮᱭᱟ ᱞᱟᱝ ᱱᱚᱰᱮ ᱜᱮ ᱦᱟᱸᱜ᱾ ᱜᱟᱢᱪᱷᱟ ᱜᱮ ᱡᱷᱟᱹᱞ ᱮᱱᱟ ᱪᱮᱫ? ᱜᱟᱢᱪᱷᱟ ᱜᱮ ᱡᱷᱟᱹᱞ ᱮᱱᱟ᱾ ᱢᱟ ᱯᱮᱨᱮᱡ ᱦᱟᱛᱟᱲ ᱢᱮᱧ ᱢᱮᱛᱟᱢ ᱠᱟᱱᱟ᱾ ᱤᱧ ᱫᱚ ᱵᱟᱹᱧ ᱵᱩᱞ ᱟᱠᱟᱱᱟ ᱜᱚ, ᱟᱞᱚᱢ ᱤᱭᱟᱹᱜᱼᱟ, ᱤᱧ ᱫᱚ ᱵᱟᱹᱧ ᱵᱩᱞ ᱟᱠᱟᱱᱟ᱾ ᱮ ᱜᱚ, ᱫᱮ ᱫᱮᱢ ᱯᱮᱨᱮᱡ ᱠᱮᱜᱼᱟ ᱥᱮ ᱵᱟᱝᱟ? ᱫᱤᱯᱤᱞ ᱜᱚᱫ ᱟᱹᱧ ᱢᱮ, ᱤᱫᱤᱭᱟᱞᱟᱝ᱾ ᱦᱮᱸ, ᱦᱮᱸ᱾ ᱯᱮᱨᱮᱡ ᱠᱮᱜᱼᱟᱢ ᱥᱮ ᱵᱟᱝᱟ ᱫᱤᱯᱤᱞ ᱠᱚ? ᱟᱢ ᱥᱮᱱ ᱡᱚᱠᱷᱟ ᱠᱷᱚᱱ ᱵᱩᱨᱩᱧ ᱪᱷᱩᱴᱟᱹᱣ ᱟᱠᱟᱱᱟ᱾ ᱦᱮᱸ᱾ ᱟᱨ ᱱᱤᱛ ᱦᱚᱸ ᱵᱟᱝ ᱯᱮᱨᱮᱡ ᱟᱠᱟᱱᱟ᱾ ᱯᱟᱨᱟ ᱱᱤᱛ ᱛᱮ ᱡᱩᱫᱤ ᱴᱨᱟᱠᱴᱚᱨ ᱞᱟᱜᱟᱣ ᱠᱚᱜᱼᱟ, ᱴᱨᱟᱠᱴᱚᱨ ᱯᱮᱨᱮᱡ ᱠᱚᱜᱼᱟ᱾ ᱟᱪᱪᱷᱟ, ᱟᱪᱪᱷᱟ᱾ ᱫᱮᱞᱟ, ᱫᱮᱞᱟ, ᱫᱮᱞᱟᱧ ᱫᱤᱯᱤᱞ ᱩᱛᱟᱹᱨᱟᱢ ᱠᱟᱱᱟ᱾ ᱦᱳᱭ, ᱯᱮᱨᱮᱡ ᱠᱟᱜᱼᱟ? ᱥᱟᱹᱨᱤᱢ ᱞᱟᱹᱭᱟ? ᱥᱟᱹᱨᱤᱧ ᱞᱟᱹᱭᱟ ᱡᱮ ᱴᱨᱟᱠᱴᱚᱨ ᱦᱚᱸ ᱛᱟᱦᱮᱸ ᱠᱚᱜ ᱠᱷᱟᱱ ᱢᱤᱫ ᱴᱨᱟᱠᱴᱚᱨ ᱜᱟᱱ ᱦᱟᱥᱟᱧ ᱪᱟᱯᱟᱫ ᱠᱟᱜᱼᱟ᱾ ᱢᱤᱫ ᱴᱨᱟᱠᱴᱚᱨ ᱜᱟᱱ ᱦᱟᱥᱟᱢ ᱪᱟᱯᱟᱫ ᱠᱮᱜᱼᱟ᱾ ᱦᱳᱭ᱾ ᱧᱮᱞᱚᱜ ᱠᱟᱱᱟ ᱯᱟᱨᱟ ᱢᱤᱫ ᱴᱨᱟᱠᱴᱚᱨ ᱜᱟᱱ ᱦᱟᱥᱟᱢ ᱪᱟᱯᱟᱫ ᱠᱮᱜᱼᱟ᱾ ᱯᱮᱨᱮᱡ ᱟᱠᱟᱱᱟ᱾ ᱯᱮᱨᱮᱡ ᱟᱠᱟᱱᱟ᱾ ᱦᱮᱸ, ᱦᱟᱥᱟ ᱢᱟᱧ ᱪᱟᱯᱟᱫ ᱠᱟᱜᱼᱟ, ᱟᱫᱚ ᱵᱟᱝ ᱯᱮᱨᱮᱡᱚᱜ ᱠᱟᱱ ᱤᱧᱟᱹᱜ ᱫᱚ ᱫᱚᱥ ᱛᱮ᱾ ᱦᱳᱭ, ᱪᱟᱯᱟᱫ ᱟᱠᱟᱫ ᱛᱚ᱾ ᱢᱟᱥᱮ ᱱᱟᱥᱮ ᱚᱠᱟ ᱞᱮᱠᱟᱢ ᱞᱟᱭᱮᱫ ᱛᱟᱦᱮᱸᱫ, ᱚᱠᱟ ᱞᱮᱠᱟᱢ ᱪᱟᱯᱟᱫ ᱛᱟᱦᱮᱸᱫ, ᱢᱟᱥᱮ ᱪᱟᱯᱟᱫ ᱢᱮ᱾ ᱟᱨᱦᱚᱸᱧ ᱪᱟᱯᱟᱫᱟ᱾ ᱦᱳᱭ, ᱧᱮᱞ ᱧᱚᱜ ᱢᱤᱧ ᱢᱟ᱾ ᱦᱮᱸ? ᱧᱮᱞ ᱧᱚᱜ ᱢᱤᱧ ᱢᱟ᱾ ᱟᱨ ᱢᱤᱫ ᱫᱷᱟᱣ᱾ ᱦᱳᱭ, ᱪᱟᱯᱟᱫ ᱢᱮ ᱢᱟ᱾ ᱟᱸᱡᱚᱢ ᱢᱮ᱾ ᱱᱚᱛᱮ ᱫᱚ ᱟᱞᱚᱢ ᱠᱚᱭᱚᱜᱟ᱾ ᱚᱠᱟ ᱞᱮᱠᱟ ᱱᱟᱛᱮ ᱠᱚᱭᱚᱜ ᱛᱮᱜᱮᱢ ᱞᱟᱭᱮᱫ ᱛᱟᱦᱮᱸᱫ, ᱚᱱᱠᱟ ᱜᱮ ᱪᱟᱯᱟᱫ ᱢᱮ᱾ ᱱᱚᱛᱮ ᱫᱚ ᱵᱟᱹᱧ ᱠᱚᱭᱚᱜᱟ᱾ ᱟᱞᱚᱢ ᱠᱚᱭᱚᱜᱟ᱾ ᱟᱪᱪᱷᱟ᱾ ᱢᱟ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱯᱮᱨᱮᱡ ᱮᱱᱟ ᱥᱮ? ᱚᱦᱚᱧ ᱵᱩᱡᱷᱟᱹᱣ ᱠᱮᱜᱼᱟ᱾ ᱢᱟᱱᱮ ᱪᱟᱯᱟᱫ ᱫᱚ ᱴᱷᱤᱠ ᱡᱟᱭᱜᱟ ᱨᱮᱜᱮᱧ ᱪᱟᱯᱟᱫᱮᱜᱼᱟ᱾ ᱢᱟᱱᱮ ᱜᱟᱢᱞᱟ ᱱᱚᱛᱮ ᱪᱤᱠᱟᱹᱛᱮ ᱛᱟᱨ ᱡᱤᱠᱤ ᱡᱤᱠᱤ ᱛᱮ ᱥᱟᱦᱟ ᱟᱠᱟᱱᱟ᱾ ᱦᱳᱭ, ᱜᱟᱢᱞᱟ ᱢᱟ ᱛᱤ ᱡᱟᱸᱜᱟ ᱢᱮᱱᱟᱜ ᱛᱟᱭᱟ ᱥᱮ, ᱡᱤᱠᱤ ᱟᱹᱜᱩᱭᱮᱱᱟ ᱱᱚᱛᱮ ᱥᱟᱦᱟᱭᱮᱱᱟ᱾ ᱛᱚᱵᱮ ᱦᱟᱥᱟ ᱮᱴᱟᱜ ᱥᱮᱱ ᱥᱟᱦᱟᱭᱮᱱ ᱛᱮ? ᱦᱟᱥᱟ ᱦᱚᱸ ᱛᱤ ᱡᱟᱸᱜᱟ ᱢᱮᱱᱟᱜ ᱛᱟᱭᱟ, ᱩᱱᱤ ᱛᱟᱲᱟᱢ ᱛᱟᱲᱟᱢ ᱛᱮ ᱦᱟᱱᱛᱮ ᱥᱟᱦᱟᱜ ᱮᱢᱟ᱾ ᱟᱢ ᱜᱮ ᱪᱟᱯᱟᱫᱮᱜ ᱟᱢ ᱦᱟᱱᱛᱮ, ᱱᱚᱣᱟ ᱢᱟ ᱱᱚᱰᱮ ᱛᱟᱦᱮᱸᱭᱮᱱᱟ, ᱟᱢ ᱢᱟ ᱦᱟᱱᱛᱮᱢ ᱪᱟᱯᱟᱫᱮᱜᱼᱟ᱾ ᱦᱟᱯᱮ, ᱦᱟᱯᱮ, ᱢᱤᱫᱴᱟᱝ ᱞᱟᱝ ᱠᱟᱹᱢᱤ᱾ ᱪᱮᱫ ᱞᱟᱝ ᱠᱟᱹᱢᱤ? ᱛᱤᱱᱟᱹᱜ, ᱦᱟᱯᱮ, ᱱᱚᱰᱮ ᱞᱟᱝ ᱫᱚᱦᱚ ᱞᱮᱜᱮ, ᱦᱮᱸ? ᱚᱠᱟᱨᱮ ᱦᱟᱸᱜ ᱚᱠᱚᱭᱟᱜ ᱵᱷᱩᱞ ᱱᱚᱰᱮ ᱵᱟᱲᱟᱭ᱾ ᱦᱳᱭ, ᱦᱳᱭ᱾ ᱦᱳᱭ, ᱤᱧᱟᱹᱜ ᱜᱮ ᱵᱷᱩᱞ᱾ ᱟᱢᱟᱜ ᱫᱚ ᱵᱷᱩᱞ᱾ ᱪᱮᱫᱟᱜ ᱮᱢ ᱴᱷᱤᱠᱟᱹ ᱠᱮᱜᱼᱟ ᱚᱠᱟ ᱥᱮᱱ ᱪᱟᱞᱟᱜ ᱠᱟᱱᱟ? ᱪᱟᱞᱟ᱾ ᱤᱧᱟᱹᱜ ᱚᱸᱰᱮᱧ ᱫᱚᱦᱚ ᱞᱮᱜᱮ᱾ ᱪᱮᱫᱟᱜ ᱵᱟᱝ ᱯᱮᱨᱮᱡᱚᱜ ᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱭ ᱜᱟᱢᱞᱟ, ᱱᱩᱭ ᱥᱟᱞᱟ ᱵᱮਈᱢᱟᱱᱮ, ᱵᱮਈᱢᱟᱱ᱾ ᱟᱢᱟᱜ ᱫᱳᱥ ᱛᱟᱢ, ᱵᱩᱡᱷᱟᱹᱣ ᱠᱮᱜᱼᱟ? ᱤᱧᱟᱹᱜ ᱫᱳᱥ? ᱟᱢᱮᱢ ᱞᱟᱭᱮᱜᱼᱟ, ᱢᱤᱫ ᱥᱮᱫ ᱨᱮ ᱜᱟᱢᱞᱟᱢ ᱫᱚᱦᱚᱭᱟ, ᱮᱴᱟᱜ ᱥᱮᱫ ᱮᱢ ᱪᱟᱯᱟᱫᱮᱜᱼᱟ᱾ ᱦᱟᱱᱟ ᱫᱷᱟᱨᱮᱢ ᱫᱚᱦᱚ ᱠᱮᱜᱼᱟ, ᱱᱟᱛᱮᱢ ᱪᱟᱯᱟᱫ ᱠᱮᱜᱼᱟ᱾ ᱱᱚᱰᱮᱢ ᱫᱚᱦᱚ ᱠᱮᱜᱼᱟ, ᱱᱟᱛᱮᱢ ᱪᱟᱯᱟᱫ ᱠᱮᱜᱼᱟ᱾ ᱜᱟᱢᱞᱟ ᱫᱚ ᱪᱮᱫ ᱮ ᱫᱳᱥ ᱠᱟᱜ ᱛᱟᱢᱟ, ᱦᱮᱸ? ᱟᱢ ᱜᱮ, ᱟᱢ ᱜᱮᱢ ᱫᱳᱥ ᱠᱟᱜᱼᱟ᱾ ᱟᱢ ᱫᱚ ᱢᱚᱪᱟ ᱛᱮᱫᱚ ᱵᱟᱢ ᱧᱩ ᱠᱟᱜᱼᱟ, ᱜᱚᱴᱟ ᱥᱮᱫ ᱠᱟᱛᱮᱢ ᱫᱩᱞ ᱠᱟᱜ ᱛᱮ ᱚᱱᱟ ᱛᱮᱜᱮ ᱵᱟᱢ ᱴᱷᱤᱠᱟᱹᱭᱮᱜᱼᱟ, ᱵᱩᱡᱷᱟᱹᱣ ᱠᱮᱜᱼᱟᱢ? ᱜᱚᱴᱟ ᱥᱮᱱ ᱛᱮᱫᱚ ᱚᱠᱟᱨᱤᱧ ᱫᱩᱞᱟᱱᱟ? ᱵᱚᱦᱚᱜ ᱠᱚᱢᱟ ᱵᱟᱝ ᱚᱫᱟ ᱟᱠᱟᱱ ᱛᱤᱧ ᱫᱚ᱾ ᱵᱚᱦᱚᱜ ᱠᱚ ᱵᱟᱝ ᱚᱫᱟ ᱟᱠᱟᱱ ᱛᱟᱢᱟ᱾ ᱪᱷᱤ, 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 ᱪᱷᱤ᱾ ᱴᱷᱤᱠᱟᱹ ᱠᱮᱜ ᱟᱢ ᱫᱚ ᱛᱮᱦᱮᱧ ᱫᱚ ᱵᱟᱢ ᱯᱮᱨᱮᱡ ᱫᱟᱲᱮᱭᱟᱜᱼᱟ ᱟᱨ ᱦᱟᱥᱟ ᱦᱚᱸ ᱵᱟᱱᱟ ᱦᱚᱲ ᱛᱮᱫᱚ ᱵᱟᱞᱟᱝ ᱤᱫᱤ ᱫᱟᱲᱮᱭᱟᱜᱼᱟ᱾ ᱟᱢ ᱢᱟ ᱵᱟᱢ ᱛᱟᱲᱟᱢ ᱫᱟᱲᱮᱭᱟᱜᱼᱟ, ᱪᱟᱞᱟᱜ ᱯᱤᱪᱷᱤᱢ ᱜᱩᱲᱫᱟᱹᱜᱼᱟ ᱟᱨ ᱡᱟᱦᱟᱸ ᱨᱮᱢ ᱜᱩᱲᱫᱟᱹᱜᱼᱟ ᱚᱸᱰᱮ ᱜᱮ ᱢᱟᱭᱟᱢ ᱯᱟᱹᱥᱤᱨᱚᱜᱼᱟ, ᱵᱩᱡᱷᱟᱹᱣ ᱠᱮᱜᱼᱟ? ᱟᱢ ᱢᱟᱲᱟᱝ ᱤᱧ ᱤᱫᱤ ᱦᱚᱴᱚ ᱠᱟᱢ, ᱤᱱᱟᱹ ᱯᱚᱨᱮ ᱤᱧ ᱮᱠᱞᱟ ᱛᱮᱜᱮ ᱦᱟᱥᱟᱧ ᱫᱤᱯᱤᱞ ᱧᱚᱜ ᱛᱮᱧ ᱪᱟᱞᱟᱜᱼᱟ᱾ ᱦᱤᱡᱩᱜ, ᱫᱮᱞᱟ ᱦᱤᱡᱩᱜ᱾ ᱪᱮᱫ ᱮᱢ ᱞᱟᱹᱴᱤᱡ ᱵᱟᱲᱟᱜ ᱠᱟᱱᱟ? ᱱᱚᱰᱮᱢ ᱮᱱᱮᱡᱮᱜᱼᱟ ᱥᱮ ᱪᱮᱫ? ᱚᱠᱟᱨᱤᱧ ᱮᱱᱮᱡ ᱜᱮᱭᱟ? ᱛᱤᱸᱜᱩ ᱟᱠᱟᱱᱟᱹᱧ, ᱪᱮᱫ ᱚᱠᱟᱨᱤᱧ ᱞᱟᱹᱴᱤᱡᱚᱜ ᱠᱟᱱᱟ? ᱥᱤᱫᱷᱟ ᱧᱚᱜ ᱛᱤᱸᱜᱩᱱ ᱢᱮᱥᱮ, ᱫᱮᱞᱤᱧ ᱦᱮᱡ ᱧᱚᱜ ᱞᱮᱱ ᱜᱮ᱾ ᱪᱤ, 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 ᱪᱤ᱾ ᱦᱟᱯᱮ, ᱦᱟᱯᱮ, ᱥᱟᱵ ᱦᱚᱪᱚᱧ ᱢᱮ, ᱪᱮᱫ ᱮᱢ ᱦᱮᱡ, ᱦᱟᱯᱮ, ᱤᱧ ᱫᱚ ᱪᱤᱞᱤ, ᱜᱤᱫᱽᱨᱟᱹᱢ ᱧᱟᱢ ᱠᱤᱫᱤᱧᱟᱢ, ᱦᱮᱧᱚ ᱵᱟᱲᱟᱧ ᱠᱟᱱ ᱫᱚ᱾ ᱜᱤᱫᱽᱨᱟᱹ ᱫᱚ ᱵᱟᱝᱟ, ᱥᱮᱬᱟ ᱦᱚᱲ ᱜᱤᱧ ᱵᱷᱟᱹᱵᱤ ᱟᱠᱟᱫ ᱢᱮ᱾ ᱮ ᱜᱚ᱾ ᱪᱤᱠᱟᱹᱜ ᱠᱟᱱᱟᱢ? ᱮ ᱜᱚ, ᱚᱠᱟ ᱡᱟᱛᱨᱟ ᱧᱮᱞ ᱞᱟᱝ ᱪᱟᱞᱟᱜ ᱠᱟᱱᱟ ᱥᱮ? ᱛᱷᱤᱨ ᱠᱚᱜ ᱢᱮ᱾ ᱤᱧᱟᱹᱜ ᱠᱤᱥᱢᱚᱛ ᱜᱮ ᱠᱷᱟᱨᱟᱯ ᱛᱤᱧᱟᱹ, ᱟᱢ ᱥᱟᱞᱟᱜ ᱡᱟᱶᱟᱭ ᱠᱟᱛᱮ᱾ ᱪᱤ, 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 ᱱᱤᱛᱚᱜ ᱡᱟᱛᱨᱟ᱾ ᱦᱮᱨᱮᱞ ᱦᱮᱧᱚ ᱦᱩᱭᱟᱹᱧ ᱠᱟᱱᱟ, ᱜᱤᱫᱽᱨᱟᱹ ᱦᱮᱧᱚ ᱠᱟᱛᱷᱟ, ᱱᱤᱛᱚᱜ ᱦᱮᱨᱮᱞ ᱦᱮᱧᱚ ᱦᱩᱭᱟᱹᱧ ᱠᱟᱱᱟ᱾ ᱵᱟᱝᱟ, ᱩᱱᱫᱤᱱ ᱤᱧ ᱟᱭᱳ ᱦᱮᱧᱚᱧ ᱠᱚ᱾ ᱟᱢ ᱟᱭᱳ ᱫᱚ ᱜᱤᱫᱽᱨᱟᱹ ᱨᱮ ᱦᱮᱧᱚ ᱢᱮ ᱛᱟᱦᱮᱸᱫ, ᱱᱮᱛᱟᱨ ᱫᱚ ᱵᱟᱝᱟ᱾ ᱡᱟᱛᱨᱟ ᱧᱮᱞ ᱞᱮ ᱥᱮᱱᱚᱜ ᱪᱩᱯ ᱠᱚᱜ ᱢᱮ᱾ ᱱᱚᱜᱼᱚᱭ ᱯᱟᱨᱟ, ᱡᱟᱦᱟᱱᱟᱜ ᱯᱟᱨᱟᱵᱽ ᱥᱮᱴᱮᱨᱮᱱ ᱠᱷᱟᱱ ᱜᱮ ᱠᱩᱲᱤ ᱦᱚᱯᱚᱱᱟᱜ ᱫᱚ ᱴᱮᱱᱥᱚᱱ᱾ ᱠᱚᱲᱟ ᱦᱚᱯᱚᱱ ᱢᱟ ᱧᱩ ᱵᱩᱞᱟ ᱛᱮᱠᱚ ᱯᱷᱩᱨᱛᱤ ᱡᱚᱝᱟᱜᱼᱟ, ᱟᱨ ᱠᱩᱲᱤ ᱦᱚᱯᱚᱱ ᱫᱚ ᱠᱟᱹᱢᱤ ᱠᱟᱹᱢᱤ ᱛᱮ ᱱᱚᱜᱼᱚ ᱱᱚᱝᱠᱟᱢ ᱰᱷᱤᱲᱟᱹᱝ ᱰᱷᱟᱯᱟᱝ ᱪᱟᱵᱟᱜᱼᱟ᱾ ᱡᱟᱦᱟᱸ ᱞᱮᱠᱟ ᱤᱧ ᱡᱟᱶᱟᱭ ᱥᱚᱦᱨᱟᱭ ᱯᱟᱨᱟᱵᱽ ᱮᱛᱚᱦᱚᱵ ᱨᱮᱜᱮ ᱱᱚᱜᱼᱚ ᱱᱚᱝᱠᱟ, ᱛᱚᱵᱮ ᱢᱩᱪᱟᱹᱫ ᱛᱮᱫᱚ ᱚᱠᱟ ᱞᱮᱠᱟᱜᱼᱟ?